ᱵᱚᱞᱮ 100% ᱮᱲᱮ ᱜᱮᱛᱟᱭᱟ᱾ ᱠᱷᱟᱹᱞᱤ ᱡᱟᱦᱟᱸᱴᱟᱜ ᱨᱚᱲ ᱠᱟᱫᱟ ᱵᱚᱞᱮ ᱚᱱᱟ ᱵᱚᱞᱮ ᱯᱷᱮᱠ ᱟᱭᱰᱤ ᱨᱮ ᱤᱧᱟᱹᱜ ᱵᱷᱤᱰᱤᱭᱳ ᱵᱷᱟᱭᱨᱟᱞᱚᱜ ᱠᱟᱱᱟ, ᱠᱷᱟᱹᱞᱤ ᱚᱱᱟᱛᱮ ᱯᱷᱮᱠ ᱟᱭᱰᱤ ᱛᱮ ᱥᱟᱹᱦᱤ ᱵᱚᱞᱮ ᱨᱚᱲ ᱠᱟᱫᱟ, ᱵᱟᱹᱠᱤ ᱫᱚ ᱥᱟᱱᱟᱢ ᱮᱲᱮ ᱜᱮᱭᱟ᱾ ᱚᱱᱟ ᱡᱟᱦᱟᱸᱴᱟᱜ ᱵᱷᱤᱰᱤᱭᱳᱧ ᱵᱮᱱᱟᱣ ᱠᱟᱫᱟ ᱚᱱᱟ ᱵᱷᱤᱰᱤᱭᱳ ᱩᱱᱤᱧ ᱵᱷᱟᱭᱨᱟᱞ ᱠᱮᱫ ᱛᱟᱭᱟ᱾ ᱛᱚᱧ ᱵᱷᱟᱭᱨᱟᱞ ᱠᱮᱫ ᱛᱟᱭ ᱠᱷᱟᱡ ᱫᱚ ᱟᱭᱢᱟ ᱫᱤᱱ ᱚᱱᱠᱟ ᱜᱮ 10-12 ᱫᱤᱱ, 15 ᱫᱤᱱ ᱠᱚ ᱢᱮᱛᱟᱫᱤᱧᱟ ᱵᱚᱞᱮ ᱟᱢ ᱯᱷᱮᱠ ᱟᱭᱰᱤᱢ ᱵᱮᱱᱟᱣ ᱠᱟᱫᱟ᱾ ᱟᱫᱚᱧ ᱢᱮᱛᱟ ᱠᱚ ᱠᱟᱱᱟ, ᱦᱮᱸᱧ ᱵᱮᱱᱟᱣ ᱠᱟᱫ ᱜᱮᱭᱟ ᱯᱷᱮᱠ ᱟᱭᱰᱤ᱾ ᱚᱱᱟ ᱫᱚ ᱪᱮᱫ? ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱤᱫ ᱵᱚᱭᱦᱟ ᱢᱮᱱᱟᱭᱟ, ᱡᱟᱦᱟᱸᱭ ᱫᱚ ᱯᱨᱚᱵᱞᱮᱢ ᱠᱤᱪᱷᱩ ᱜᱟᱱ ᱢᱮᱱᱟᱜ ᱛᱟᱭᱟ, ᱚᱱᱟᱜᱮ ᱟᱵᱚ ᱥᱟᱞᱟᱜ ᱥᱮᱭᱟᱨ ᱞᱟᱹᱜᱤᱫ᱾ ᱪᱮᱫᱟᱜ ᱥᱮ ᱡᱚᱦᱟᱨ ᱡᱷᱟᱲᱠᱷᱚᱸᱰ ᱤᱭᱩᱴᱤᱭᱩᱵ ᱪᱮᱱᱮᱞ ᱨᱮ ᱢᱤᱫ ᱤᱱᱴᱟᱨᱵᱷᱤᱭᱩ ᱦᱮᱡ ᱟᱠᱟᱱᱟ, ᱥᱟᱭᱟᱫ ᱟᱭᱢᱟ ᱦᱚᱲ ᱜᱮᱵᱚᱱ ᱧᱮᱞ ᱟᱠᱟᱫᱟ᱾ ᱢᱮᱱᱠᱷᱟᱱ ᱚᱱᱟ ᱨᱮᱱᱟᱜ ᱜᱮ ᱢᱤᱫ ᱨᱤᱯᱞᱟᱭ ᱮᱢ ᱞᱟᱹᱜᱤᱫ ᱥᱮ ᱟᱹᱠᱤᱱᱟᱜ ᱚᱯᱤᱱᱤᱭᱚᱱ ᱠᱤᱱ ᱮᱢ ᱞᱟᱹᱜᱤᱫ ᱡᱮ ᱥᱟᱹᱨᱤᱭᱟᱜ ᱫᱚ ᱪᱮᱫ ᱠᱟᱱᱟ᱾ ᱪᱮᱫᱟᱜ ᱥᱮ ᱛᱚ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱟᱹᱵᱤᱱᱟᱜ ᱩᱯᱨᱩᱢ ᱯᱩᱭᱞᱩ ᱢᱮᱱ ᱞᱮᱵᱤᱱ᱾ ᱤᱧᱟᱹᱜ ᱧᱩᱛᱩᱢ ᱫᱚ ᱡᱤᱛᱮᱱ ᱠᱤᱥᱠᱩ, ᱫᱷᱟᱱᱵᱟᱫᱽ ᱡᱮᱞᱟ ᱨᱮᱱ ᱠᱟᱹᱱᱟᱹᱧ᱾ ᱱᱚᱜᱼᱚᱭ ᱡᱟᱦᱟᱸ ᱟᱹᱵᱤᱱ ᱥᱟᱞᱟᱜ ᱯᱨᱚᱵᱞᱮᱢ ᱦᱩᱭ ᱠᱟᱱᱟ, ᱱᱚᱣᱟᱴᱟᱜ ᱢᱟᱱᱮ ᱯᱩᱭᱞᱩ ᱠᱷᱚᱱᱟᱜ ᱢᱮᱱ ᱵᱤᱱ, ᱚᱠᱟ ᱠᱷᱚᱱᱟᱜ ᱮᱛᱚᱦᱚᱵ ᱮᱱᱟ, ᱪᱮᱫ ᱵᱮᱯᱟᱨ, ᱪᱮᱫ ᱪᱤᱠᱟᱹᱭᱮᱱᱟ, ᱪᱮᱫ? ᱛᱚ ᱚᱱᱠᱟ ᱜᱮ ᱨᱚᱝ ᱱᱚᱢᱵᱚᱨ ᱛᱮᱜᱮ ᱩᱱᱤ ᱠᱩᱲᱤ ᱜᱤᱫᱽᱨᱟᱹ ᱫᱚᱭ ᱯᱷᱳᱱ ᱞᱮᱫᱟᱭ᱾ ᱦᱮᱸ᱾ ᱛᱚ ᱚᱱᱟ ᱨᱚᱝ ᱱᱚᱢᱵᱚᱨ ᱛᱮ ᱯᱷᱳᱱ ᱞᱮᱫᱟᱭ, ᱛᱚ ᱤᱧ ᱟᱫᱚ ᱜᱟᱞᱢᱟᱨᱟᱣ ᱜᱟᱞᱢᱟᱨᱟᱣ ᱚᱱᱠᱟ ᱜᱮ ᱤᱧ ᱦᱚᱸ ᱚᱱᱠᱟ ᱜᱤᱧ ᱜᱟᱞᱢᱟᱨᱟᱣ ᱤᱫᱤᱭᱟ, ᱟᱡ ᱦᱚᱸ ᱚᱱᱠᱟ ᱜᱮ ᱜᱟᱞᱢᱟᱨᱟᱣ ᱟᱹᱫᱤᱧᱟᱭ᱾ ᱜᱟᱞᱢᱟᱨᱟᱣ ᱜᱟᱞᱢᱟᱨᱟᱣ ᱛᱮ ᱚᱱᱠᱟ ᱟᱭᱢᱟ ᱫᱤᱱ ᱞᱤᱧ ᱜᱟᱞᱢᱟᱨᱟᱣ ᱮᱱᱟ, ᱟᱫᱚ ᱩᱱᱤ ᱦᱚᱸ ᱡᱟᱹᱱᱤᱡ ᱵᱤᱥᱣᱟᱥᱮ ᱵᱩᱡᱽ ᱠᱮᱫᱟ, ᱤᱧ ᱦᱚᱸ ᱵᱤᱥᱣᱟᱥ ᱤᱧ ᱵᱩᱡᱽ ᱠᱮᱫᱟ᱾ ᱛᱚ ᱜᱟᱞᱢᱟᱨᱟᱣ ᱜᱟᱞᱢᱟᱨᱟᱣ ᱛᱮᱜᱮ ᱟᱫᱚ ᱟᱪᱟᱱᱟᱠ ᱜᱮ ᱚᱱᱠᱟ ᱜᱮ ᱢᱮᱛᱟᱫᱤᱧᱟ, ᱤᱧᱟᱹᱜ ᱠᱟᱢ ᱵᱚᱞᱮ ᱚᱲᱟᱜ ᱨᱮ ᱞᱟᱜᱟᱣ ᱠᱟᱱᱟ᱾ ᱵᱚᱞᱮ ᱵᱟᱱᱟ ᱦᱚᱲ ᱞᱤᱧ ᱵᱚᱞᱮ ᱢᱮᱛᱟᱭᱟ, ᱦᱮᱸ, ᱟᱢ ᱵᱚᱞᱮ ᱟᱢᱨᱮᱱ ᱜᱟᱨᱞᱯᱷᱨᱮᱱᱰ ᱤᱧ ᱛᱟᱦᱮᱱᱟᱹᱧ, ᱟᱢᱤᱧ ᱠᱩᱥᱤᱭᱟᱢ ᱠᱟᱱ ᱜᱮᱭᱟ, ᱤᱧ ᱦᱚᱸᱧ ᱢᱮᱛᱟᱭᱟ, ᱴᱷᱤᱠ ᱜᱮᱭᱟ, ᱟᱢ ᱦᱚᱸᱧ ᱠᱩᱥᱤᱭᱟᱢ ᱠᱟᱱ ᱜᱮᱭᱟ᱾ ᱛᱚ ᱯᱩᱨᱟᱹ ᱚᱱᱠᱟ ᱦᱩᱭ ᱤᱫᱤᱭᱮᱱᱟ, ᱟᱭᱢᱟ ᱫᱤᱱ ᱚᱱᱠᱟ ᱞᱤᱧ ᱜᱟᱞᱢᱟᱨᱟᱣ ᱮᱱᱟ᱾ 1 ᱥᱟᱞ ᱞᱤᱧ ᱜᱟᱞᱢᱟᱨᱟᱣ ᱠᱷᱟᱱ ᱫᱚ ᱤᱧ ᱦᱚᱸ ᱛᱷᱚᱲᱟ ᱯᱟᱹᱛᱭᱟᱹᱣ ᱫᱤᱧ ᱵᱟᱝ ᱥᱟᱹᱦᱤ ᱠᱚ ᱜᱟᱞᱢᱟᱨᱟᱜ ᱠᱟᱱ ᱜᱮᱭᱟ ᱥᱮ ᱯᱷᱳᱱᱮᱫ ᱠᱟᱱ ᱜᱮᱭᱟ, ᱨᱚᱯᱚᱲᱚᱜ ᱠᱟᱱ ᱜᱮᱭᱟᱞᱤᱧ᱾ ᱛᱚ ᱚᱱᱟ ᱠᱮ ᱵᱤᱪ ᱨᱮ ᱩᱱᱤ ᱫᱚ ᱯᱚᱭᱥᱟᱭ ᱢᱮᱛᱟᱫᱤᱧᱟ, ᱵᱚᱞᱮ ᱠᱟᱢ ᱞᱟᱜᱟᱣ ᱠᱟᱫᱤᱧᱟ, ᱵᱚᱞᱮ ᱤᱢᱟᱹᱧ ᱢᱮ᱾ ᱪᱚᱞᱚ ᱴᱷᱤᱠ ᱜᱮᱭᱟ, ᱤᱧ ᱮᱢᱟᱢᱟ᱾ ᱛᱚ ᱚᱱᱮ ᱚᱱᱠᱟ ᱠᱟᱛᱮᱧ ᱮᱢᱟᱫᱮᱭᱟ 5000 ᱴᱟᱠᱟ, ᱯᱷᱟᱥᱴ ᱤᱧ ᱠᱩᱞ ᱟᱫᱮᱭᱟ᱾ ᱦᱮᱸ᱾ ᱠᱷᱟᱹᱞᱤ ᱵᱚᱞᱮ ᱯᱷᱳᱱ ᱛᱮ ᱨᱚᱯᱚᱲ, ᱧᱟᱯᱟᱢ ᱠᱚᱫᱚ ᱪᱮᱫ ᱜᱮ ᱵᱟᱝ, ᱠᱷᱟᱹᱞᱤ ᱯᱷᱳᱱ ᱨᱮᱱᱟᱜ ᱨᱚᱯᱚᱲ ᱜᱮ᱾ ᱛᱚ 1 ᱥᱟᱞ ᱞᱤᱧ ᱨᱚᱯᱚᱲ ᱮᱱᱟ, ᱚᱱᱟ ᱠᱮ ᱵᱟᱫ ᱨᱮ ᱞᱤᱧ, ᱛᱚ ᱩᱱᱤ ᱢᱮᱛᱟᱫᱤᱧᱟ ᱯᱚᱭᱥᱟ ᱵᱚᱞᱮ ᱠᱟᱢ ᱞᱟᱜᱟᱣ ᱠᱟᱫᱤᱧᱟ, ᱤᱢᱟᱹᱧ ᱢᱮ᱾ ᱪᱚᱞᱚ ᱴᱷᱤᱠ ᱜᱮᱭᱟ, ᱤᱧ ᱮᱢᱟᱢᱟ᱾ ᱛᱚᱧ ᱮᱢᱟᱫᱮᱭᱟ᱾ ᱩᱥᱠᱮ ᱵᱟᱫ ᱚᱱᱟ ᱮᱢ ᱠᱮ ᱵᱟᱫ ᱨᱮ ᱪᱮᱫ ᱪᱤᱠᱟᱹᱭᱮᱱᱟ, ᱛᱚᱧ ᱢᱮᱛᱟᱫᱮᱭᱟ, ᱮᱢᱟᱧ ᱮᱢᱟᱫᱮ ᱠᱷᱟᱡ ᱫᱚ ᱤᱧᱤᱧ ᱢᱮᱱᱫᱟ, ᱮᱢᱟᱫᱮᱭᱟᱹᱧ ᱵᱤᱱᱟᱹ ᱧᱮᱞ ᱛᱮᱜᱮ ᱥᱮ ᱵᱤᱱᱟᱹ ᱱᱚᱝᱠᱟ ᱧᱟᱯᱟᱢ ᱛᱮᱜᱮ, ᱠᱷᱟᱹᱞᱤ ᱯᱷᱳᱱ ᱛᱮᱞᱤᱧ ᱜᱟᱞᱢᱟᱨᱟᱜ ᱠᱟᱱᱟ᱾ ᱮᱢ ᱠᱮ ᱵᱟᱫ ᱨᱮ ᱩᱱᱤ ᱛᱚᱧ ᱢᱮᱱᱫᱟ, ᱟᱨᱦᱚᱸ ᱠᱩᱪ ᱫᱤᱱ ᱵᱟᱫ ᱱᱟ, ᱛᱚ ᱤᱧ ᱜᱮ ᱟᱫᱚᱧ ᱢᱮᱛᱟᱭ ᱠᱟᱱᱟ, ᱵᱚᱞᱮᱧ ᱢᱮᱛᱟᱭ ᱠᱟᱱᱟ, ᱵᱷᱤᱰᱤᱭᱳ ᱠᱚᱞᱤᱧ ᱛᱮᱢᱟ ᱵᱟᱢ ᱧᱮᱞ ᱦᱚᱪᱚᱜ ᱠᱟᱱ, ᱟᱨᱦᱚᱸ ᱯᱚᱭᱥᱟ ᱜᱮᱢ ᱠᱚᱭᱤᱧ ᱠᱟᱱᱟ, ᱛᱚ ᱤᱧ ᱡᱟᱦᱟᱱᱟᱜ ᱤᱧ ᱢᱮᱛᱟᱢᱟ ᱚᱱᱟᱢ ᱟᱸᱡᱚᱢ ᱜᱮᱭᱟ? ᱟᱫᱚᱭ ᱢᱮᱱᱫᱟ, ᱦᱮᱸ᱾ ᱛᱚ ᱚᱱᱮ ᱚᱱᱠᱟ ᱵᱚᱞᱮ ᱤᱧ ᱢᱮᱛᱟᱫᱮᱭᱟ, ᱵᱚᱞᱮ ᱟᱢ ᱧᱮᱞ ᱦᱚᱪᱚᱧ ᱢᱮ, ᱟᱢ ᱵᱚᱞᱮ ᱱᱚᱝᱠᱟ ᱠᱤᱪᱨᱤᱡ ᱛᱩᱫ ᱢᱮ ᱟᱨ ᱧᱮᱞ ᱢᱮᱭᱟ᱾ ᱛᱚᱵ ᱛᱚ ᱤᱧ ᱦᱚᱧ ᱵᱷᱚᱨᱚᱥᱟ, ᱚᱱᱠᱟ ᱵᱤᱱᱟᱹ ᱧᱟᱯᱟᱢ ᱨᱮᱢᱟᱧ ᱮᱢᱟᱜ ᱢᱮ᱾ ᱟᱫᱚ ᱢᱮᱱᱫᱟ, ᱦᱮᱸ ᱛᱚ ᱴᱷᱤᱠ ᱜᱮᱭᱟ᱾ ᱛᱚ ᱚᱱᱠᱟ ᱚᱸᱰᱮ ᱟᱡ ᱦᱚᱸ ᱪᱮᱫ ᱮᱢ ᱢᱮᱱᱟ, ᱵᱚᱞᱮ ᱠᱟᱹᱢᱤ ᱠᱮᱫ ᱜᱮᱭᱟ ᱚᱱᱠᱟ᱾ ᱟᱫᱚ ᱤᱧ ᱦᱚᱸ ᱚᱱᱟ ᱠᱟᱹᱢᱤ ᱠᱟᱛᱮ ᱤᱧ ᱫᱚᱧ ᱥᱠᱨᱤᱱ ᱨᱮᱠᱚᱨᱰᱤᱝ ᱠᱟᱛᱮ ᱚᱱᱟ ᱫᱚᱧ ᱫᱚᱦᱚ ᱠᱮᱫᱟ᱾ ᱚᱱᱟᱧ ᱫᱚᱦᱚ ᱠᱮᱫᱟ, ᱟᱡ ᱫᱚ ᱵᱟᱹᱧ ᱞᱟᱹᱭ ᱵᱟᱲᱟ ᱟᱫᱮᱭᱟ᱾ ᱚᱱᱟ ᱠᱮ ᱵᱟᱫ ᱨᱮ ᱪᱮᱫ ᱪᱤᱠᱟᱹᱭᱮᱱᱟ, ᱚᱱᱟ ᱠᱮ ᱵᱟᱫ ᱚᱱᱟ ᱯᱚᱭᱥᱟ ᱡᱟᱦᱟᱸᱴᱟᱜ ᱢᱮᱱ ᱞᱮᱫᱟ, ᱯᱷᱮᱨ 2000 ᱯᱚᱭᱥᱟ ᱠᱚᱭᱤᱧ ᱠᱟᱱ ᱛᱟᱦᱮᱸᱫ, ᱛᱚ ᱚᱱᱟ ᱫᱚᱧ ᱮᱢᱟᱫᱮ ᱜᱮᱭᱟ᱾ ᱛᱚ ᱚᱱᱟ ᱠᱮ ᱵᱟᱫ ᱚᱸᱰᱮ ᱠᱷᱚᱱ ᱤᱧ ᱫᱚᱧ ᱦᱮᱡ ᱮᱱᱟ ᱯᱷᱮᱨ ᱚᱲᱟᱜ᱾ ᱚᱱᱟ ᱠᱮ ᱵᱟᱫ ᱧᱟᱯᱟᱢ ᱤᱧ ᱢᱮᱛᱟᱭ ᱠᱟᱱᱟ, ᱛᱚᱭ ᱢᱮᱱᱫᱟ, ᱵᱟᱦᱱᱟᱭ ᱵᱟᱲᱟᱭᱮᱫᱟᱭ, ᱦᱟᱱᱟ ᱱᱟᱣᱟ, ᱵᱟᱭ ᱦᱤᱡᱩᱜ ᱠᱟᱱᱟᱭ᱾ ᱛᱚᱧ ᱢᱮᱛᱟᱭ ᱠᱟᱱᱟ, ᱤᱧᱤᱧ ᱪᱟᱞᱟᱜᱼᱟ᱾ ᱛᱚᱭ ᱢᱮᱱᱫᱟ, ᱱᱚᱰᱮ ᱫᱚ ᱵᱟᱠᱚ ᱛᱟᱦᱮᱸ ᱦᱚᱪᱚᱣᱟᱜᱼᱟ᱾ ᱛᱚ ᱚᱱᱠᱟ ᱵᱟᱲᱟ ᱠᱟᱛᱮ ᱦᱩᱭᱱᱟ, ᱟᱭᱢᱟ ᱫᱤᱱ ᱨᱤᱠᱩᱭᱮᱥᱴ ᱵᱟᱲᱟ ᱠᱟᱛᱮ, ᱚᱱᱟ ᱠᱮ ᱵᱟᱫ ᱨᱮ ᱤᱧ ᱫᱚ ᱯᱷᱮᱨ ᱠᱟᱹᱢᱤᱧ ᱪᱟᱞᱟᱣ ᱮᱱᱟ᱾ ᱟᱨᱦᱚᱸ ᱠᱮᱨᱞᱟᱧ ᱪᱟᱞᱟᱣ ᱮᱱᱟ ᱟᱨᱦᱚᱸ, ᱚᱲᱟᱜ ᱠᱷᱚᱱ ᱦᱮᱡ ᱠᱟᱛᱮ᱾ ᱚᱸᱰᱮ ᱠᱷᱚᱱ ᱯᱷᱮᱨ ᱤᱧ, ᱚᱱᱟ ᱯᱷᱮᱨ ᱠᱩᱪ ᱫᱤᱱᱤᱧ ᱛᱟᱦᱮᱸᱭᱮᱱᱟ, ᱯᱷᱮᱨ ᱚᱸᱰᱮ ᱠᱷᱚᱱ ᱤᱧ ᱦᱮᱡ ᱮᱱᱟ᱾ ᱛᱚ ᱟᱭᱢᱟ ᱚᱸᱰᱮ ᱠᱷᱚᱱ ᱜᱤᱧ ᱢᱮᱛᱟᱭ ᱠᱟᱱᱟ, ᱪᱟᱞᱟᱜ ᱤᱧ ᱛᱚ ᱧᱟᱯᱟᱢᱚᱜ ᱦᱤᱡᱩᱜ ᱢᱮ᱾ ᱛᱚ ᱦᱮᱸ, ᱚᱸᱰᱮ ᱠᱷᱚᱱ ᱢᱟ ᱚᱲᱟᱜ ᱤᱧ ᱦᱤᱡᱩᱜ ᱠᱷᱟᱡ ᱢᱟ ᱚᱱᱮ ᱚᱱᱠᱟ ᱵᱟᱦᱱᱟ ᱜᱮ ᱢᱟᱨᱟᱣ ᱵᱟᱲᱟᱭᱟᱭ, ᱢᱮᱱᱟᱭ, ᱤᱧ ᱫᱚ ᱵᱟᱹᱧ ᱪᱟᱞᱟᱣ ᱫᱟᱲᱮᱭᱟᱜᱼᱟ, ᱟᱯᱮ ᱫᱷᱟᱱᱵᱟᱫᱽ ᱫᱚ ᱵᱟᱹᱧ ᱧᱮᱞ ᱟᱠᱟᱫᱟ᱾ ᱛᱚ ᱤᱧ ᱪᱟᱞᱟᱜᱼᱟ, ᱟᱢ ᱚᱸᱰᱮ ᱨᱩᱢ ᱧᱟᱢ ᱢᱮ, ᱟᱢ ᱡᱟᱦᱟᱸ ᱨᱮᱢ ᱛᱟᱦᱮᱱ ᱠᱟᱱᱟ ᱚᱸᱰᱮ ᱫᱚᱦᱚᱧ ᱢᱮ᱾ ᱛᱚᱭ ᱢᱮᱱᱟ, ᱱᱚᱰᱮ ᱨᱩᱢ ᱵᱷᱟᱲᱟ ᱦᱚᱲ ᱵᱚᱞᱮ ᱩᱱᱤ ᱵᱟᱭ ᱛᱟᱦᱮᱸ ᱦᱚᱪᱚ ᱠᱚᱣᱟᱭ ᱠᱚᱲᱟ ᱜᱤᱫᱽᱨᱟᱹ᱾ ᱥᱟᱱᱟᱢ ᱥᱮᱫ ᱠᱷᱚᱱ ᱜᱮ ᱨᱟᱥᱛᱟ ᱢᱟ ᱚᱱᱮ ᱚᱱᱠᱟᱭ ᱢᱤᱛᱟᱹᱧ ᱠᱟᱱᱟᱭ᱾ ᱛᱚ ᱚᱱᱟ ᱠᱮ ᱵᱟᱫ ᱨᱮ ᱤᱧ ᱦᱚᱸ ᱪᱮᱫ ᱤᱧ ᱪᱤᱠᱟᱹᱭᱟ, ᱠᱩᱪ ᱫᱤᱱ ᱯᱷᱮᱨ ᱚᱱᱠᱟ ᱜᱮ ᱦᱩᱭᱱᱟ᱾ ᱛᱚ ᱯᱷᱮᱨ ᱚᱱᱠᱟ ᱟᱭᱢᱟ ᱨᱤᱠᱩᱭᱮᱥᱴ ᱠᱟᱛᱮ ᱯᱷᱮᱨ ᱧᱟᱯᱟᱢᱚᱜ ᱫᱚ ᱦᱮᱡ ᱮᱱ ᱜᱮᱭᱟᱭ, ᱯᱷᱮᱨ ᱦᱮᱡ ᱮᱱᱟᱭ᱾ ᱚᱱᱠᱟᱭ ᱢᱤᱛᱟᱹᱧᱟ ᱵᱚᱞᱮ, ᱵᱷᱟᱲᱟ ᱞᱟᱹᱜᱤᱫ ᱯᱚᱭᱥᱟ ᱠᱩᱞᱟᱹᱭ ᱢᱮ, ᱪᱮᱫ ᱛᱤᱧ ᱪᱟᱞᱟᱜᱼᱟ? ᱛᱚᱧ ᱠᱩᱞ ᱟᱫᱮᱭᱟ᱾ ᱚᱱᱟ ᱠᱮ ᱵᱟᱫ ᱨᱮ ᱤᱧ ᱴᱷᱮᱱ ᱧᱟᱯᱟᱢᱚᱜ ᱦᱮᱡ ᱮᱱᱟᱭ᱾ ᱯᱮ ᱫᱤᱱᱤᱧ ᱫᱚᱦᱚ ᱠᱮᱫᱮᱭᱟ ᱜᱟᱛᱮ ᱠᱚᱲᱟ ᱚᱲᱟᱜ ᱨᱮ᱾ ᱚᱱᱟ ᱠᱮ ᱵᱟᱫ ᱨᱮ ᱢᱚᱡᱽ ᱛᱮ ᱜᱚᱴᱟ ᱧᱤᱫᱟᱹ ᱞᱮ, ᱯᱮ ᱫᱤᱱ ᱞᱤᱧ ᱛᱟᱦᱮᱸᱭᱮᱱᱟ, ᱥᱤᱧ ᱞᱤᱧ ᱛᱟᱦᱮᱸᱭᱮᱱᱟ᱾ ᱩᱥᱠᱮ ᱵᱟᱫ ᱯᱷᱮᱨ ᱚᱱᱠᱟ ᱜᱮ ᱢᱚᱡᱽ ᱜᱮ ᱯᱷᱮᱨ ᱴᱤᱠᱤᱴ ᱠᱟᱴᱟᱣ ᱠᱟᱛᱮ ᱚᱲᱟᱜ ᱤᱧ ᱠᱩᱞ ᱠᱟᱫᱮᱭᱟ᱾ ᱚᱱᱟ ᱠᱮ ᱵᱟᱫ ᱨᱮ ᱟᱨᱦᱚᱸ, ᱚᱱᱟ ᱠᱮ ᱵᱟᱫ ᱯᱷᱮᱨ ᱠᱩᱪ ᱫᱤᱱ ᱤᱧ, ᱟᱭᱢᱟ ᱫᱤᱱ ᱤᱧ ᱚᱲᱟᱜ ᱨᱤᱧ ᱛᱟᱦᱮᱸᱭᱮᱱᱟ, ᱜᱟᱞᱢᱟᱨᱟᱜ ᱜᱮᱭᱟᱞᱤᱧ᱾ ᱚᱱᱟ ᱠᱮ ᱵᱟᱫ ᱨᱮ ᱟᱨᱦᱚᱸ ᱢᱮᱛᱟᱜ ᱤᱧ ᱱᱚᱰᱮ ᱠᱟᱹᱢᱤ ᱦᱤᱡᱩᱜ ᱞᱟᱹᱜᱤᱫ, ᱪᱮᱱᱱᱟᱭ ᱦᱤᱡᱩᱜ ᱞᱟᱹᱜᱤᱫ, ᱱᱚᱰᱮᱧ ᱢᱮᱱ ᱠᱮᱫᱟ ᱚᱸᱰᱮᱧ ᱪᱟᱞᱟᱜᱼᱟ, ᱛᱚ ᱧᱟᱯᱟᱢᱚᱜᱼᱟ ᱢᱮ, ᱦᱤᱡᱩᱜ ᱢᱮ, ᱤᱧ ᱜᱤᱧ ᱪᱟᱞᱟᱜᱼᱟ᱾ ᱛᱚ ᱚᱸᱰᱮ ᱢᱟ ᱵᱟᱭ ᱪᱟᱞᱟᱜᱼᱟ, ᱵᱟᱭ ᱢᱮᱱᱫᱟ ᱟᱢ ᱫᱚ ᱟᱞᱚᱢ ᱦᱤᱡᱩᱜᱼᱟ, ᱟᱪᱪᱷᱟ ᱱᱟᱥᱮ ᱠᱩᱪ ᱫᱤᱱ ᱣᱮᱴ ᱧᱚᱜ ᱢᱮ ᱟᱨ ᱤᱧ ᱧᱟᱯᱟᱢ ᱮᱱ ᱜᱮ᱾ ᱛᱚ ᱮᱱᱦᱚᱸᱧ ᱣᱮᱴ ᱠᱮᱫ ᱨᱮᱦᱚᱸ ᱵᱟᱝ, ᱛᱚ ᱤᱧ ᱫᱚᱧ ᱢᱮᱱᱫᱟ ᱵᱟᱭ ᱧᱟᱯᱟᱢᱚᱜᱼᱟ ᱩᱱᱤ ᱠᱩᱲᱤ ᱫᱚ, ᱤᱧ ᱫᱚ ᱴᱤᱠᱤᱴ ᱤᱧ ᱵᱮᱱᱟᱣ ᱠᱮᱫᱟ ᱥᱮ ᱱᱚᱰᱮ ᱦᱤᱡᱩᱜ, ᱪᱮᱱᱱᱟᱭ ᱦᱤᱡᱩᱜ ᱞᱟᱹᱜᱤᱫ᱾ ᱯᱩᱨᱟᱹᱧ ᱢᱮᱛᱟ ᱫᱮᱭᱟ ᱵᱟᱭ ᱧᱟᱯᱟᱢ ᱞᱮᱱᱟ, ᱤᱧ ᱦᱮᱡ ᱮᱱᱟ, ᱴᱤᱠᱤᱴ ᱚᱱᱟ ᱫᱤᱱ ᱛᱤᱭᱳᱜ ᱮᱱ ᱛᱤᱧ ᱠᱷᱟᱡ ᱫᱚᱧ ᱦᱮᱡ ᱮᱱᱟ ᱪᱮᱱᱱᱟᱭ᱾ ᱛᱚ ᱱᱚᱰᱮ ᱠᱷᱚᱡ ᱦᱚᱸ ᱚᱱᱠᱟ ᱜᱮ ᱯᱚᱭᱥᱟ ᱜᱮ ᱢᱤᱛᱟᱹᱧᱟᱭ ᱵᱚᱞᱮ ᱠᱩᱞᱟᱹᱧ ᱢᱮ, ᱠᱟᱢ ᱢᱮᱱᱟᱜ ᱛᱤᱧᱟ᱾ ᱛᱚ ᱤᱧ ᱦᱚᱸᱧ ᱠᱩᱞᱟᱭ ᱠᱟᱱ ᱛᱟᱦᱮᱸᱫ ᱜᱮ᱾ ᱟᱨ ᱩᱱᱤ ᱯᱟᱲᱦᱟᱜ ᱠᱟᱱ ᱛᱟᱦᱮᱸᱫ ᱛᱮ ᱤᱧ ᱦᱚᱸ ᱵᱟᱹᱧ ᱢᱟᱱᱟ ᱫᱟᱲᱮᱭᱟᱭ ᱠᱟᱱ ᱛᱟᱦᱮᱸᱫ, ᱪᱚᱞᱚ ᱵᱷᱟᱭ ᱯᱟᱲᱦᱟᱜ ᱠᱟᱱᱟᱭ, ᱯᱟᱥᱮᱡ ᱠᱩᱲᱤ ᱜᱤᱫᱽᱨᱟᱹ ᱫᱚ ᱜᱷᱟᱹᱴᱤ ᱵᱟᱹᱲᱤ ᱫᱚ ᱢᱮᱱᱟᱜ ᱜᱮ, ᱯᱟᱥᱮᱡ ᱚᱲᱟᱜ ᱠᱷᱚᱡ ᱠᱩᱲᱤ ᱜᱤᱫᱽᱨᱟᱹ ᱫᱚ ᱦᱟᱱᱟ ᱱᱟᱣᱟ ᱛᱚ, ᱚᱲᱟᱜ ᱠᱷᱚᱡ ᱯᱟᱥᱮᱡ ᱛᱤᱱᱟᱹᱜ ᱜᱟᱱ ᱠᱚ ᱮᱢᱟᱭ ᱠᱟᱱᱟ, ᱯᱟᱥᱮᱡ ᱵᱟᱝ ᱠᱩᱞᱟᱹᱜ ᱠᱟᱱ ᱛᱮ ᱤᱧᱮ ᱠᱚᱭᱤᱧ ᱠᱟᱱᱟᱭ᱾ ᱚᱱᱟᱛᱤᱧ ᱮᱢᱟᱭ ᱠᱟᱱ ᱛᱟᱦᱮᱸᱫ ᱜᱮ, ᱱᱚᱰᱮ ᱠᱷᱚᱡ ᱦᱮᱡ ᱠᱟᱛᱮ ᱦᱚᱸᱧ ᱮᱢᱟ ᱫᱮᱭᱟ᱾ ᱛᱚ ᱮᱢ ᱠᱟᱛᱮ ᱵᱟᱫ ᱨᱮ ᱤᱧ ᱫᱚ ᱠᱤᱪᱷᱩ ᱠᱤᱪᱷᱩ ᱰᱟᱣᱩᱴ, ᱡᱚᱞᱫᱤ ᱡᱚᱞᱫᱤ ᱜᱮ ᱯᱚᱭᱥᱟ ᱜᱮ ᱨᱚᱲᱮᱫ ᱠᱟᱱ ᱛᱟᱦᱮᱸ, ᱛᱚ ᱤᱧ ᱫᱚ ᱠᱤᱪᱷᱩ ᱠᱤᱪᱷᱩᱧ ᱰᱟᱣᱩᱴᱚᱜ ᱠᱟᱱ ᱛᱟᱦᱮᱸᱫ ᱜᱮ᱾ ᱠᱤᱪᱷᱩ ᱠᱤᱪᱷᱩᱧ ᱰᱟᱣᱩᱴ ᱮᱱᱟ᱾ ᱛᱚ ᱩᱥᱠᱮ ᱵᱟᱫ, ᱚᱱᱟ ᱠᱮ ᱵᱟᱫ ᱨᱮ ᱟᱫᱚ ᱤᱧ ᱩᱱᱤ ᱠᱩᱲᱤ ᱜᱤᱫᱽᱨᱟᱹᱧ ᱢᱮᱛᱟᱭ ᱠᱟᱱᱟ, "ᱟᱢ ᱫᱚ ᱡᱚᱞᱫᱤ ᱛᱮᱜᱮ ᱯᱚᱭᱥᱟᱢ ᱠᱚᱭᱤᱧ ᱠᱟᱱᱟ, ᱠᱩᱪ ᱛᱚ ᱜᱟᱲᱵᱟᱲ ᱢᱮᱱᱟᱜᱼᱟ", ᱟᱨ ᱤᱧ ᱦᱚᱸᱧ ᱥᱚᱪᱟᱣᱮᱫ ᱠᱟᱱ ᱜᱮᱭᱟ᱾ ᱛᱚ ᱟᱫᱚ ᱯᱚᱭᱥᱟ ᱮᱢᱚᱜ ᱤᱧ ᱠᱚᱱᱴᱨᱳᱞ ᱠᱮᱫᱟ, ᱵᱟᱹᱧ ᱮᱢᱟᱭ ᱠᱟᱱᱟ᱾ ᱛᱚ ᱵᱟᱹᱧ ᱮᱢᱟᱭ ᱠᱟᱱ ᱠᱷᱟᱡ ᱫᱚ ᱵᱟᱹᱭ ᱵᱟᱹᱭ ᱛᱮ ᱠᱚᱞ ᱨᱮᱱᱟᱜ ᱴᱟᱭᱤᱢᱮ ᱤᱢᱟᱹᱧ ᱠᱟᱱᱟ ᱦᱟᱸᱜ, ᱢᱤᱛᱟᱹᱧ ᱠᱟᱱᱟ ᱤᱭᱟᱹ, ᱟᱫᱚ ᱥᱮᱛᱟᱜ ᱱᱚᱛᱮ 10-11 ᱵᱟᱡᱟᱧ ᱠᱚᱞ ᱟᱢᱟ, ᱟᱨ 1 ᱵᱟᱡᱟ ᱠᱷᱟᱱ ᱠᱚᱞ ᱠᱷᱟᱡ ᱠᱚᱞ ᱟᱢ ᱠᱷᱟᱡ 9-10 ᱵᱟᱡᱟ᱾ ᱟᱫᱚ ᱪᱮᱫ ᱤᱧ ᱢᱮᱛᱟᱭᱟ? ᱟᱨ ᱯᱷᱳᱱ ᱟᱭ ᱨᱮᱦᱚᱸ ᱵᱟᱡᱮ ᱜᱷᱟᱹᱲᱤᱡ ᱯᱷᱳᱱ ᱟᱭ ᱨᱮᱦᱚᱸ ᱵᱟᱭ ᱨᱟᱠᱟᱵᱟᱭ᱾ ᱵᱟᱭ ᱨᱟᱠᱟᱵ ᱠᱷᱟᱡ ᱫᱚᱢ ᱪᱤᱠᱟᱹᱭᱮᱭᱟ? ᱟᱫᱚ ᱤᱧ ᱢᱟᱧ ᱯᱷᱳᱱ ᱜᱮ ᱥᱟᱨᱟ ᱜᱷᱚᱱᱴᱟ, ᱮᱠᱫᱚᱢ ᱜᱷᱚᱱᱴᱟ ᱨᱮ ᱠᱚᱢ ᱥᱮ ᱠᱚᱢ ᱫᱚ 30-40 ᱫᱷᱟᱣ ᱤᱧ ᱠᱚᱞᱟ᱾ ᱡᱟᱦᱟᱸ ᱛᱤᱱᱟᱹᱜ ᱴᱟᱭᱤᱢ ᱤᱧ ᱧᱟᱢ ᱩᱱ ᱜᱷᱟᱹᱲᱤᱡ ᱜᱤᱧ ᱠᱚᱞᱟ, ᱛᱚ ᱵᱟᱭ ᱨᱟᱠᱟᱵᱟᱭ᱾ ᱛᱤᱨᱮ ᱴᱟᱭᱤᱢ ᱠᱟᱱ ᱛᱟᱭᱟ ᱩᱱ ᱨᱮᱜᱮ ᱨᱟᱠᱟᱵᱟᱭ, ᱚᱱᱟ ᱠᱷᱚᱱ ᱟᱞᱟᱣᱟ ᱫᱚ ᱵᱟᱭ ᱨᱟᱠᱟᱵ ᱜᱮ ᱵᱟᱭ ᱨᱟᱠᱟᱵ᱾ ᱡᱟᱦᱟᱸ ᱛᱤᱱᱟᱹᱜ ᱜᱮ ᱯᱷᱳᱱ ᱢᱮ, ᱨᱟᱠᱟᱵ ᱜᱮ ᱵᱟᱭ ᱨᱟᱠᱟᱵᱟᱭ᱾ ᱛᱚᱢ ᱪᱤᱠᱟᱹᱭᱟ? ᱞᱟᱥᱴ ᱨᱮ ᱤᱧ ᱦᱚᱸᱧ ᱛᱷᱟᱠᱟ ᱪᱟᱵᱟᱭᱮᱱᱟ, ᱛᱚ ᱨᱟᱸᱜᱟᱣ ᱦᱚᱸᱧ ᱨᱟᱸᱜᱟᱣ ᱮᱱᱟ᱾ ᱢᱮᱱᱫᱟ ᱚᱱᱟ ᱯᱚᱭᱥᱟ ᱦᱚᱸᱧ ᱮᱢᱟᱫᱮᱭᱟ ᱤᱱᱟᱹᱜ, ᱦᱟᱱᱛᱮ ᱢᱟ ᱞᱟᱦᱟ ᱢᱟᱧ ᱮᱢ ᱠᱟᱫᱮ ᱜᱮ, ᱟᱨᱦᱚᱸ ᱱᱚᱰᱮ ᱦᱮᱡ ᱠᱟᱛᱮ ᱟᱨᱦᱚᱸ ᱴᱳᱴᱟᱞ ᱛᱮᱧ ᱮᱢᱟᱫᱮᱭᱟ᱾ ᱱᱚᱰᱮ ᱦᱟᱱᱛᱮᱧ ᱠᱩᱞ ᱞᱮᱫᱮᱭᱟ 7000, ᱱᱚᱰᱮ ᱦᱮᱡ ᱠᱟᱛᱮ ᱪᱮᱱᱱᱟᱭ ᱨᱮ ᱦᱮᱡ ᱠᱟᱛᱮ 8000 ᱯᱚᱭᱥᱟᱧ ᱠᱩᱞ ᱟᱫᱮᱭᱟ᱾ ᱴᱳᱴᱟᱞ ᱛᱮ 15000 ᱦᱩᱭᱱᱟ᱾ ᱟᱫᱚ ᱩᱥᱠᱮ ᱵᱟᱫ ᱤᱧ ᱡᱷᱟᱜᱽᱲᱟ ᱠᱷᱟᱱ ᱤᱧ ᱢᱮᱛᱟᱭ ᱜᱮᱭᱟ, ᱤᱧ ᱫᱚ ᱟᱢ ᱤᱧ ᱥᱟᱞᱟᱜ ᱢᱚᱡᱽ ᱵᱟᱢ ᱵᱩᱡᱷᱟᱹᱣᱮᱫ ᱠᱟᱱ ᱠᱷᱟᱡ ᱫᱚ ᱤᱧ ᱫᱚ ᱯᱚᱭᱥᱟ ᱫᱚ ᱮᱢ ᱠᱟᱹᱛᱤᱧ ᱢᱮ, ᱟᱨ ᱟᱢ ᱦᱚᱸ ᱡᱟᱦᱟᱸ ᱥᱮᱫ ᱜᱮ ᱧᱮᱞ ᱡᱚᱝ ᱠᱟᱱ ᱢᱮ, ᱤᱧ ᱦᱚᱸ ᱡᱟᱦᱟᱸ ᱥᱮᱫ ᱜᱮ ᱧᱮᱞ ᱡᱚᱝ ᱠᱟᱱᱟ, ᱥᱮ ᱵᱟᱢ ᱧᱮᱞ ᱡᱚᱝ ᱠᱟᱱᱟ, ᱚᱱᱟ ᱫᱚ ᱟᱢᱟᱜ ᱵᱮᱯᱟᱨ ᱠᱟᱱᱟ, ᱤᱧ ᱵᱟᱹᱧ ᱧᱮᱞ ᱡᱚᱝ ᱠᱟᱱᱟ, ᱚᱱᱟ ᱫᱚ ᱤᱧᱟᱹᱜ ᱵᱮᱯᱟᱨ ᱠᱟᱱᱟ᱾ ᱯᱚᱭᱥᱟᱧ ᱮᱢ ᱠᱟᱜ ᱢᱮᱭᱟ ᱤᱢᱟᱱᱫᱟᱨ ᱠᱟᱛᱮ, ᱟᱨ ᱟᱢᱮᱢ ᱠᱚᱭ ᱞᱤᱫᱤᱧᱟ, ᱤᱧ ᱫᱚ ᱮᱢ ᱨᱩᱣᱟᱹᱲ ᱠᱟᱹᱛᱤᱧ ᱢᱮ, ᱟᱢ ᱦᱚᱸ ᱚᱱᱛᱮ ᱧᱮᱞ ᱡᱚᱝᱟᱱ ᱢᱮ, ᱤᱧ ᱦᱚᱸᱧ ᱧᱮᱞ ᱡᱚᱝᱟᱱᱟ᱾ ᱛᱚ ᱟᱡ ᱦᱚᱸ ᱨᱟᱸᱜᱟᱣ ᱛᱮ ᱢᱮᱱᱟ, ᱴᱷᱤᱠ ᱜᱤᱧ ᱮᱢ ᱠᱟᱛᱟᱢ ᱠᱟᱱᱟ, ᱮᱠᱟᱣᱩᱱᱴ ᱱᱚᱢᱵᱚᱨ ᱠᱩᱞ ᱢᱮ, ᱮᱠᱟᱣᱩᱱᱴ ᱱᱚᱢᱵᱚᱨᱤᱧ ᱠᱩᱞ ᱟᱭᱟ, ᱯᱚᱭᱥᱟ ᱰᱮᱴ ᱦᱚᱸᱧ ᱠᱩᱞᱤᱭᱟ, ᱚᱠᱟ ᱰᱮᱴ ᱨᱮ ᱟᱢᱮᱢ ᱮᱢᱚᱜᱼᱟ ᱞᱟᱹᱭᱟᱹᱧ ᱢᱮ᱾ ᱛᱚ ᱚᱱᱟ ᱰᱮᱴ ᱨᱮ ᱞᱟᱹᱭ ᱟᱹᱫᱤᱧ ᱜᱮ, ᱚᱱᱟ ᱰᱮᱴ ᱤᱧ ᱯᱷᱳᱱ ᱟᱭᱟ, ᱛᱚ ᱢᱮᱱᱟ ᱵᱟᱠᱚ ᱮᱢᱟᱫᱤᱧᱟ ᱚᱲᱟᱜ ᱨᱮ ᱯᱚᱭᱥᱟ᱾ ᱟᱨ ᱪᱮᱫ ᱢᱮᱛᱟᱭᱟ? ᱯᱷᱮᱨ ᱡᱷᱟᱜᱽᱲᱟ ᱵᱟᱲᱟ ᱠᱮᱫ ᱜᱮ, ᱯᱷᱮᱨ ᱢᱮᱱᱟ ᱤᱧ ᱫᱚ ᱟᱢ ᱥᱟᱞᱟᱜ ᱤᱧ ᱜᱟᱞᱢᱟᱨᱟᱜ ᱜᱮᱭᱟ᱾ ᱩᱱ ᱜᱷᱟᱹᱲᱤᱡ ᱫᱚ ᱴᱷᱤᱠ ᱜᱮ ᱜᱟᱞᱢᱟᱨᱟᱣ ᱮᱱ ᱜᱮ, ᱥᱚᱨᱤ ᱠᱚᱭ ᱮᱢᱟ ᱠᱮᱫ ᱜᱮ, ᱨᱟᱜ ᱵᱟᱲᱟ ᱠᱮᱫ ᱜᱮ᱾ ᱟᱫᱚᱢ ᱪᱤᱠᱟᱹᱭᱟ, ᱨᱟᱜ ᱞᱮᱠᱷᱟᱡ ᱫᱚ ᱤᱧ ᱦᱚᱸ ᱟᱯᱥᱳᱥ ᱧᱚᱜ ᱜᱤᱧ ᱵᱩᱡᱟ᱾ ᱯᱷᱮᱨ ᱚᱱᱠᱟ ᱜᱮ ᱵᱟᱨ ᱯᱮ ᱫᱤᱱ ᱴᱷᱤᱠ ᱧᱚᱜ ᱜᱮ, ᱟᱨᱦᱚᱸ ᱯᱷᱮᱨ ᱱᱚᱣᱟ ᱱᱚᱴᱚᱝᱠᱤ ᱫᱚ ᱯᱷᱮᱨ ᱥᱴᱟᱨᱴ ᱮᱱ ᱛᱟᱭ ᱜᱮ᱾ ᱛᱚ ᱚᱱᱟ ᱱᱚᱴᱚᱝᱠᱤ ᱥᱴᱟᱨᱴᱚᱜ ᱛᱟᱭᱟ, ᱟᱫᱚᱧ ᱢᱮᱱᱟ ᱪᱤᱠᱟᱹᱭᱮᱭᱟᱢ? ᱟᱭᱢᱟ ᱫᱷᱟᱣ 100 ᱵᱟᱨ ᱜᱟᱱ ᱮᱠᱟᱣᱩᱱᱴ ᱱᱚᱢᱵᱚᱨᱤᱧ ᱠᱩᱞ ᱞᱮᱫᱟ ᱟᱨ 100 ᱵᱟᱨ ᱜᱟᱱ ᱨᱮ ᱚᱱᱠᱟ ᱠᱤᱫᱤᱧᱟᱭ᱾ ᱛᱚ ᱞᱟᱥᱴ ᱨᱮᱫᱚ ᱤᱧ ᱫᱚᱧ ᱚᱱᱟ ᱥᱟᱱᱰᱮ ᱫᱤᱱ, ᱵᱚᱞᱮ ᱥᱟᱱᱰᱮ ᱫᱤᱱ ᱛᱟᱦᱮᱸ ᱠᱟᱱᱟ 16 ᱛᱟᱹᱨᱤᱠᱷ, ᱱᱤᱭᱟᱹ ᱢᱟᱹᱦᱱᱟᱹ ᱵᱟ ᱦᱟᱱᱟᱴᱟᱜ ᱢᱟᱹᱦᱱᱟᱹ ᱨᱮ 16 ᱛᱟᱹᱨᱤᱠᱷ ᱨᱮ ᱤᱧ ᱫᱚᱧ ᱨᱟᱸᱜᱟᱣ ᱪᱟᱵᱟᱭᱮᱱᱟ ᱯᱩᱨᱟᱹ᱾ ᱚᱱᱛᱮ ᱢᱟ ᱨᱟᱸᱜᱟᱣ ᱨᱟᱸᱜᱟᱣ ᱛᱤᱧ ᱦᱮᱡ ᱟᱠᱟᱱᱟ᱾ ᱨᱳᱡᱽ ᱦᱤᱞᱳᱜ ᱚᱱᱠᱟ ᱯᱚᱭᱥᱟᱧ ᱠᱚᱭ ᱠᱷᱟᱡ ᱢᱟ ᱰᱮᱴ ᱠᱚ ᱚᱱᱠᱟ ᱜᱮ ᱵᱟᱲᱦᱟᱣ ᱵᱟᱲᱟᱭᱟ, ᱪᱤᱠᱟ ᱵᱟᱲᱟᱭᱟᱭ᱾ ᱛᱚ ᱞᱟᱥᱴ ᱨᱮ ᱢᱤᱫ ᱫᱤᱱᱮ ᱢᱮᱛᱟᱫᱤᱧᱟ, ᱰᱤᱥᱮᱢᱵᱚᱨ ᱛᱚᱠ ᱣᱮᱴ ᱟᱹᱧ ᱟᱢ ᱵᱟᱨᱮᱛᱮ, ᱡᱩᱫᱤ ᱚᱸᱰᱮ ᱠᱷᱚᱱ ᱚᱲᱟᱜ ᱮᱢ ᱦᱤᱡᱩᱜᱼᱟ ᱛᱚ ᱰᱤᱥᱮᱢᱵᱚᱨ ᱦᱟᱹᱵᱤᱡ ᱤᱧ ᱣᱮᱴᱟ, ᱟᱨ ᱵᱟᱝᱠᱷᱟᱡ ᱫᱚ ᱤᱧ ᱫᱚ ᱧᱮᱞ ᱪᱮᱫ ᱤᱧ ᱪᱤᱠᱟᱹᱭᱟ ᱵᱟᱹᱧ ᱪᱤᱠᱟᱹᱭᱟ ᱚᱱᱟ ᱫᱚ ᱤᱧᱤᱧ ᱵᱟᱲᱟᱭ ᱠᱟᱱᱟ᱾ ᱟᱫᱚᱧ ᱢᱮᱛᱟᱭ ᱠᱟᱱᱟ, ᱱᱚᱝᱠᱟ ᱫᱚ ᱤᱧ ᱛᱚ ᱞᱟᱦᱟ ᱨᱮᱫᱚ ᱵᱟᱢ ᱢᱮᱱ ᱠᱟᱫᱤᱧᱟ ᱥᱮ᱾ ᱪᱚᱞᱚ ᱴᱷᱤᱠ ᱜᱮᱭᱟ, ᱰᱤᱥᱮᱢᱵᱚᱨ ᱟᱨ ᱤᱧ ᱞᱟᱹᱭᱫᱟ, ᱟᱪᱪᱷᱟ ᱴᱷᱤᱠ ᱜᱮᱭᱟ, ᱱᱤᱛᱚᱜ 1 ᱥᱟᱞ ᱦᱚᱸᱧ ᱦᱩᱭᱩᱜᱼᱟ ᱟᱨ ᱤᱧ ᱪᱟᱞᱟᱜᱼᱟ᱾ ᱰᱤᱥᱮᱢᱵᱚᱨ ᱟᱢ ᱦᱚᱸᱢ ᱢᱮᱱᱮᱫ ᱠᱟᱱ ᱠᱷᱟᱡ ᱰᱤᱥᱮᱢᱵᱚᱨ ᱛᱮ ᱤᱧ ᱦᱚᱸ ᱚᱲᱟᱜ ᱤᱧ ᱪᱟᱞᱟᱜᱼᱟ᱾ ᱪᱚᱞᱚ ᱴᱷᱤᱠ ᱜᱮᱭᱟ᱾ ᱟᱨ ᱱᱚᱰᱮ ᱱᱚᱣᱟ ᱱᱤᱭᱟᱹ ᱢᱟ ᱟᱜᱚᱥᱴ ᱠᱟᱱᱟ, ᱚᱱᱟ ᱠᱷᱚᱱ ᱞᱟᱦᱟᱣᱟᱜ ᱢᱟᱹᱦᱱᱟᱹ ᱨᱮᱜᱮ 16 ᱛᱟᱹᱨᱤᱠᱷ ᱨᱮ ᱚᱱᱠᱟ ᱜᱮ ᱯᱷᱳᱱ ᱠᱤᱫᱟᱹᱧ, ᱮᱛᱣᱟᱨ ᱫᱤᱱ ᱛᱟᱦᱮᱸ ᱠᱟᱱᱟ, ᱛᱚ ᱨᱟᱠᱟᱵ ᱮᱫᱟᱭ, ᱛᱚ ᱵᱟᱭ ᱨᱚᱲ ᱮᱫᱟᱭ, ᱟᱨ ᱵᱟᱠᱷᱟᱡ ᱨᱟᱠᱟᱵ ᱜᱮ ᱵᱟᱭ ᱨᱟᱠᱟᱵ ᱮᱫᱟᱭ᱾ ᱛᱚ ᱨᱟᱠᱟᱵ ᱡᱚᱥ ᱠᱮᱫᱟᱭ ᱢᱤᱫ ᱫᱷᱟᱣ, ᱟᱡ ᱜᱚᱭ ᱮᱢᱟ ᱫᱮᱭᱟᱭ᱾ ᱛᱚ ᱟᱡ ᱜᱚᱭ ᱮᱢᱟᱫᱮ ᱠᱷᱟᱡ ᱫᱚᱧ ᱩᱱᱤᱧ ᱢᱮᱛᱟᱭ ᱠᱟᱱᱟ, "ᱟᱢ ᱫᱚ ᱚᱠᱚᱭ?" ᱟᱫᱚᱭ ᱢᱮᱱᱫᱟ, "ᱥᱟᱨᱟ ᱜᱷᱟᱱᱴᱟᱢ ᱯᱷᱳᱱ ᱮᱫᱟ, ᱟᱢ ᱫᱚ ᱚᱠᱚᱭ ᱠᱟᱱᱟᱢ ᱵᱟᱹᱵᱩ?" ᱟᱫᱚᱧ ᱢᱮᱛᱟᱭ ᱠᱟᱱᱟ, "ᱦᱮᱸᱧ ᱯᱷᱳᱱᱮᱫ ᱠᱟᱱ ᱜᱮᱭᱟ᱾" ᱟᱫᱚᱧ ᱢᱮᱛᱟᱭ ᱠᱟᱱᱟ, "ᱥᱳᱱᱟᱢ ᱵᱟᱲᱟᱭᱟ?" ᱟᱫᱚᱭ ᱢᱮᱱᱫᱟ, "ᱪᱤᱞᱤ ᱥᱳᱱᱟ? ᱟᱞᱮ ᱨᱮᱱ ᱠᱩᱲᱤ ᱜᱤᱫᱽᱨᱟᱹ ᱜᱮ ᱵᱟᱹᱱᱩᱜ ᱠᱚ ᱛᱟᱞᱮᱭᱟ, ᱚᱱᱟ ᱫᱚ ᱠᱚᱲᱟ ᱦᱚᱲᱟᱜ ᱢᱳᱵᱟᱭᱤᱞ ᱠᱟᱱᱟ᱾" ᱟᱨ ᱨᱚᱲ ᱦᱚᱸ ᱚᱸᱰᱮᱧ ᱟᱸᱡᱚᱢᱮᱫ ᱛᱟᱭ ᱜᱮᱭᱟ ᱵᱟᱜᱟᱞ ᱨᱮ᱾ ᱟᱫᱚᱧ ᱢᱮᱛᱟᱭ ᱠᱟᱱᱟ, ᱩᱱᱤ ᱢᱟ ᱚᱱᱠᱟ ᱡᱚᱵᱟᱵᱮᱫ ᱠᱟᱱ, ᱚᱠᱚᱭᱤᱧ ᱢᱮᱛᱟᱭᱟ, ᱟᱡ ᱜᱚ ᱦᱚᱸ ᱟᱡ ᱜᱚ ᱠᱟᱱᱟ ᱥᱮ ᱵᱟᱝ? ᱟᱨ ᱞᱟᱦᱟᱭ ᱨᱟᱠᱟᱵ ᱵᱟᱲᱟ ᱟᱠᱟᱫ ᱛᱮ ᱵᱚᱞᱮᱧ ᱟᱸᱡᱚᱢ ᱵᱟᱲᱟ ᱟᱠᱟᱫᱮᱭᱟ, ᱟᱡ ᱜᱚ ᱠᱟᱱ ᱜᱮᱭᱟᱭ᱾ ᱛᱚᱧ ᱢᱮᱱᱫᱟ, ᱛᱚᱧ ᱢᱮᱛᱟᱭ ᱠᱟᱱᱟ, "ᱟᱹᱞᱤᱥᱟᱢ ᱵᱟᱲᱟᱭᱟ?" ᱟᱫᱚ ᱢᱮᱱᱫᱟ, "ᱪᱤᱞᱤ ᱟᱹᱞᱤᱥᱟ?" ᱠᱩᱲᱤ ᱦᱚᱲᱟᱜ ᱢᱳᱵᱟᱭᱤᱞ ᱜᱮ ᱵᱟᱝ ᱠᱟᱱᱟ, ᱠᱚᱲᱟ ᱦᱚᱲᱟᱜ ᱢᱳᱵᱟᱭᱤᱞ ᱠᱟᱱᱟ᱾ ᱛᱚ ᱟᱫᱚᱧ ᱚᱸᱰᱮ ᱜᱤᱧ ᱢᱮᱱ ᱵᱟᱲᱟ ᱟᱫᱮᱭᱟ, "ᱛᱤᱱᱟᱹᱜ ᱮᱲᱮ ᱵᱚᱞᱮ ᱟᱢ ᱦᱚᱸᱢ ᱨᱚᱲᱟ?" ᱚᱱᱠᱟᱧ ᱢᱮᱱ ᱵᱟᱲᱟ ᱟᱫᱮᱭᱟ ᱟᱨ ᱯᱷᱳᱱ ᱠᱤᱱ ᱜᱮᱫ ᱠᱮᱫᱟ᱾ ᱛᱚ ᱯᱷᱮᱨ ᱢᱤᱫ ᱜᱷᱟᱹᱲᱤ ᱵᱟᱫ ᱩᱱᱤ ᱠᱩᱲᱤ ᱜᱤᱫᱽᱨᱟᱹᱭ ᱯᱷᱳᱱ ᱠᱮᱫᱟ, ᱢᱮᱱᱫᱟ, "ᱚᱲᱟᱜ ᱪᱟᱞᱟᱣ ᱠᱟᱛᱮᱧ ᱯᱷᱳᱱ ᱟᱢᱟ ᱦᱟᱸᱜ᱾" ᱛᱚ ᱚᱲᱟᱜ ᱪᱟᱞᱟᱣ ᱠᱟᱛᱮ ᱦᱚᱸ ᱵᱟᱭ ᱯᱷᱳᱱ ᱞᱮᱫᱟ᱾ ᱤᱧ 10 ᱵᱟᱡᱮ ᱧᱤᱫᱟᱹᱧ ᱯᱷᱳᱱ ᱠᱮᱫᱟ, ᱛᱚ ᱥᱩᱭᱤᱪ ᱚᱯᱷ ᱜᱮ ᱞᱟᱹᱭ ᱠᱮᱫᱟᱭ᱾ 16 ᱛᱟᱹᱨᱤᱠᱷ ᱢᱟ ᱚᱱᱠᱟ ᱠᱟᱛᱮ ᱯᱟᱨᱚᱢᱮᱱ, 17 ᱛᱟᱹᱨᱤᱠᱷ ᱨᱮᱱᱟᱜ ᱥᱮᱛᱟᱜ ᱨᱮ ᱤᱧ ᱵᱟᱨ ᱫᱷᱟᱣ ᱤᱧ ᱠᱚᱞ ᱞᱮᱫᱟ, 9 ᱵᱟᱡᱮ ᱥᱚᱢᱚᱭ᱾ ᱛᱚ ᱩᱱᱤ ᱞᱟᱜᱟᱣ ᱮᱱ ᱛᱟᱭᱟ, ᱯᱷᱳᱱ ᱦᱚᱸ ᱤᱧ ᱴᱷᱮᱱ ᱫᱚ ᱵᱟᱭ ᱯᱷᱳᱱ ᱨᱩᱣᱟᱹᱲ ᱞᱮᱫᱟᱭ᱾ ᱚᱱᱟ ᱠᱮ ᱵᱟᱫ ᱨᱮ ᱤᱧ ᱯᱷᱤᱨ ᱩᱱ ᱦᱤᱞᱳᱜ ᱜᱮ 17 ᱛᱟᱹᱨᱤᱠᱷ ᱤᱧ 2 ᱵᱟᱡᱮᱧ ᱠᱚᱞ ᱠᱮᱫᱟ, ᱰᱤᱭᱩᱴᱤ ᱠᱷᱚᱱ ᱪᱷᱩᱴᱤᱭᱮᱱᱟ, ᱚᱱᱠᱟ ᱫᱟᱠᱟ ᱡᱚᱢ, ᱛᱚᱠᱷᱚᱱ ᱤᱧᱤᱧ ᱯᱷᱳᱱ ᱠᱮᱫᱟ᱾ ᱛᱚ ᱢᱤᱫᱴᱮᱡ ᱠᱚᱲᱟ ᱜᱤᱫᱽᱨᱟᱹ ᱨᱟᱠᱟᱵ ᱠᱮᱫᱟᱭ᱾ ᱛᱚ ᱤᱧ ᱩᱱᱤᱧ ᱢᱮᱛᱟᱭ ᱠᱟᱱᱟ, "ᱟᱢ ᱫᱚ ᱚᱠᱚᱭ?" ᱦᱤᱱᱫᱤ ᱛᱮᱜᱤᱧ ᱞᱤᱝ ᱜᱟᱞᱢᱟᱨᱟᱣ ᱮᱱᱟ᱾ ᱛᱚ ᱩᱱᱤ ᱫᱚ ᱢᱮᱛᱟᱭ ᱠᱟᱱᱟ, "ᱟᱢ ᱫᱚ ᱚᱠᱚᱭ?" ᱟᱫᱚᱧ ᱢᱮᱛᱟᱭ ᱠᱟᱱᱟ, "ᱚᱱᱟ ᱢᱳᱵᱟᱭᱤᱞ ᱨᱮᱱ ᱵᱚᱭᱯᱷᱨᱮᱱᱰ ᱠᱟᱹᱱᱟᱹᱧ ᱤᱧ ᱫᱚ, ᱡᱟᱦᱟᱸ ᱢᱳᱵᱟᱭᱤᱞ ᱢᱟᱹᱞᱤᱠ ᱠᱟᱱᱟ, ᱚᱱᱟ ᱨᱮᱱ ᱵᱚᱭᱯᱷᱨᱮᱱᱰ ᱠᱟᱹᱱᱟᱹᱧ᱾" ᱟᱫᱚᱧ ᱢᱮᱛᱟᱭ ᱠᱟᱱᱟ, "ᱟᱢ ᱴᱷᱮᱱ ᱢᱳᱵᱟᱭᱤᱞ ᱫᱚ ᱪᱤᱠᱟᱹᱛᱮ ᱪᱟᱞᱟᱣ ᱮᱱᱟ?" ᱟᱫᱚ ᱩᱱᱤ ᱠᱚᱲᱟ ᱜᱤᱫᱽᱨᱟᱹ ᱫᱚᱭ ᱢᱮᱱᱫᱟᱭ, "ᱢᱳᱵᱟᱭᱤᱞ ᱫᱚ ᱱᱚᱰᱮ ᱫᱚ ᱩᱱᱤ ᱠᱩᱲᱤ ᱜᱤᱫᱽᱨᱟᱹᱭ ᱟᱹᱜᱩ ᱟᱠᱟᱫᱟᱭ᱾" ᱟᱫᱚᱧ ᱢᱮᱛᱟᱭ ᱠᱟᱱᱟ, "ᱪᱤᱠᱟᱹ ᱞᱮ ᱟᱹᱜᱩ ᱟᱠᱟᱫᱟ?" ᱟᱫᱚᱧ ᱢᱮᱱᱫᱟ, "ᱟᱢ ᱧᱩᱛᱩᱢ ᱛᱮ ᱠᱮᱥ ᱫᱟᱭ᱾" ᱟᱫᱚᱧ ᱢᱮᱛᱟᱭ ᱠᱟᱱᱟ, "ᱤᱧ ᱫᱚ ᱪᱮᱫ ᱤᱧ ᱜᱟᱹᱞᱛᱤ ᱟᱠᱟᱫᱟ ᱩᱱᱤ ᱴᱷᱮᱱ ᱫᱚ? ᱤᱧ ᱧᱩᱛᱩᱢ ᱛᱮ ᱠᱮᱥ ᱫᱟᱭ?" ᱟᱫᱚ ᱡᱩᱫᱤ ᱤᱧᱟᱹᱜ ᱜᱟᱹᱞᱛᱤ ᱢᱮᱛᱟᱭ, ᱡᱩᱫᱤ ᱟᱢ ᱚᱱᱟ ᱢᱚᱱᱮ ᱜᱮ ᱦᱮᱱᱟᱜ ᱛᱟᱭ ᱠᱷᱟᱡ ᱫᱚ ᱠᱮᱥ ᱦᱚᱪᱚᱣᱟᱭ, ᱤᱧ ᱦᱚᱸᱧ ᱢᱮᱛᱟ ᱠᱚᱣᱟ ᱠᱮᱥ ᱦᱚᱪᱚᱣᱟᱭ᱾ ᱩᱥᱠᱮ ᱵᱟᱫ ᱚᱱᱟ ᱜᱮ ᱟᱫᱚ ᱩᱱᱠᱩ ᱠᱚᱲᱟ ᱠᱚ ᱢᱮᱛᱟᱹᱧ ᱠᱟᱱᱟ, "ᱟᱢ ᱵᱚᱞᱮ ᱩᱴᱷᱟᱣ ᱠᱟᱛᱮ ᱞᱮ ᱟᱹᱜᱩ ᱢᱮᱭᱟ᱾" ᱟᱫᱚ ᱤᱧ ᱫᱚ, "ᱪᱚᱞᱚ ᱴᱷᱤᱠ ᱜᱮᱭᱟ, ᱤᱧ ᱜᱟᱹᱞᱛᱤ ᱠᱟᱜ ᱠᱷᱟᱡ ᱤᱧ ᱡᱮᱞᱤᱧ ᱠᱷᱟᱴᱟᱜᱼᱟ", ᱚᱱᱟ ᱦᱚᱸᱧ ᱢᱮᱛᱟᱜ ᱠᱚᱣᱟ᱾ ᱩᱥᱠᱮ ᱯᱷᱳᱱ ᱠᱚ ᱜᱮᱫ ᱠᱮᱫᱟ᱾ ᱟᱨᱦᱚᱸ ᱤᱧᱤᱧ ᱯᱷᱳᱱ ᱠᱮᱫᱟ ᱢᱤᱫ ᱜᱷᱟᱹᱲᱤ ᱵᱟᱫ, ᱟᱨᱦᱚᱸᱧ ᱢᱮᱛᱟᱭ ᱠᱟᱱᱟ, ᱚᱸᱰᱮ ᱦᱤᱱᱫᱤ ᱛᱮᱜᱮᱧ ᱢᱮᱛᱟᱭ ᱠᱟᱱᱟ, "ᱩᱱᱤ ᱮᱢᱟᱭ ᱯᱮᱥᱮ᱾" ᱟᱫᱚᱭ ᱢᱮᱱᱫᱟ, "ᱱᱚᱣᱟ ᱢᱳᱵᱟᱭᱤᱞ ᱫᱚ ᱡᱚᱵ ᱮᱱᱟ, ᱱᱚᱣᱟ ᱫᱚ ᱵᱚᱞᱮ ᱴᱮᱥᱴ ᱥᱮ ᱪᱮᱫ ᱨᱮ ᱵᱚᱞᱮ ᱪᱟᱞᱟᱜᱼᱟ᱾" ᱟᱫᱚ ᱩᱱᱠᱩ ᱠᱚᱲᱟ ᱜᱮᱠᱚ ᱢᱮᱛᱟᱫᱤᱧᱟ, ᱵᱚᱞᱮ, "ᱟᱢ ᱯᱷᱮᱠ ᱟᱭᱰᱤᱢ ᱵᱮᱱᱟᱣ ᱠᱟᱫᱟ?" ᱟᱫᱚᱧ ᱢᱮᱛᱟ ᱠᱚ ᱠᱟᱱᱟ, "ᱦᱮᱸᱧ ᱵᱮᱱᱟᱣ ᱠᱟᱫ ᱜᱮᱭᱟ ᱯᱷᱮᱠ ᱟᱭᱰᱤ, ᱚᱱᱟ ᱫᱚ ᱪᱮᱫ ᱵᱟᱫ ᱤᱧ ᱵᱮᱱᱟᱣ ᱠᱟᱫᱟ, ᱚᱱᱟ ᱫᱚ ᱪᱮᱫ ᱪᱤᱠᱟᱹᱜ ᱠᱟᱱᱟ, ᱚᱱᱟ ᱫᱚ ᱵᱟᱫ ᱨᱮ ᱧᱮᱞ ᱦᱩᱭᱩᱜᱼᱟ᱾" ᱠᱷᱟᱹᱞᱤ ᱩᱱᱠᱩ ᱠᱚᱲᱟ ᱠᱚ ᱠᱩᱞᱤ ᱠᱤᱫᱤᱧᱟ, ᱟᱫᱚᱧ ᱢᱮᱛᱟ ᱠᱚᱣᱟ, "ᱦᱮᱸᱧ ᱵᱮᱱᱟᱣ ᱠᱟᱫ ᱜᱮᱭᱟ", ᱚᱱᱟ ᱫᱚᱧ ᱢᱮᱱ ᱠᱟᱜ ᱠᱚᱜᱮᱭᱟ᱾ ᱩᱥᱠᱮ ᱵᱟᱫ, ᱚᱱᱟ ᱠᱮ ᱵᱟᱫ ᱨᱮ ᱟᱨᱦᱚᱸᱧ ᱯᱷᱳᱱ ᱠᱮᱫᱟ ᱢᱩᱪᱟᱹᱫ ᱨᱮ, ᱟᱨᱦᱚᱸᱧ ᱢᱮᱛᱟᱜ ᱠᱚᱣᱟ ᱵᱚᱞᱮ ᱩᱱᱤ ᱮᱢᱟᱭ ᱯᱮᱥᱮ᱾ ᱛᱚ ᱠᱚ ᱢᱮᱱᱫᱟ, "ᱪᱮᱫ ᱮᱢ ᱢᱮᱱᱫᱟ, ᱢᱟ ᱞᱟᱹᱭ ᱢᱮ, ᱩᱱᱤ ᱟᱸᱡᱚᱢᱮᱫ ᱠᱟᱱ ᱜᱮᱭᱟᱭ", ᱚᱱᱠᱟ ᱟᱹᱫᱤᱧᱟ ᱠᱚ᱾ ᱛᱚᱧ ᱢᱮᱱᱫᱟ, ᱩᱱᱤ ᱠᱩᱲᱤ ᱜᱤᱫᱽᱨᱟᱹ ᱯᱚᱭᱥᱟᱭ ᱦᱟᱛᱟᱣ ᱟᱠᱟᱫ ᱛᱤᱧᱟ 15,000 ᱴᱟᱠᱟ, ᱵᱟᱭ ᱮᱢ ᱠᱟᱹᱛᱤᱧ ᱠᱟᱱᱟᱭ᱾ ᱟᱫᱚ ᱩᱱᱤ ᱠᱚ ᱠᱩᱞᱤᱭᱮ ᱠᱟᱱᱟ, ᱦᱤᱱᱫᱤ ᱛᱮᱠᱚ ᱠᱩᱞᱤᱭᱮ ᱠᱟᱱᱟ, ᱵᱚᱞᱮ, "ᱯᱚᱭᱥᱟᱢ ᱦᱟᱛᱟᱣ ᱟᱠᱟᱫ ᱛᱮ?" ᱛᱚ ᱩᱱᱤ ᱠᱩᱲᱤ ᱜᱤᱫᱽᱨᱟᱹ ᱪᱮᱫ ᱮ ᱢᱮᱱᱫᱟ, "ᱵᱟᱹᱧ ᱦᱟᱛᱟᱣ ᱟᱠᱟᱫ", ᱵᱟᱜᱟᱞ ᱨᱮ ᱨᱚᱲ ᱟᱸᱡᱚᱢᱚᱜ ᱠᱟᱱ ᱛᱟᱭᱟ, ᱤᱧ ᱟᱸᱡᱚᱢ ᱮᱫᱟ, ᱵᱚᱞᱮ ᱵᱟᱜᱟᱞ ᱨᱮ ᱨᱚᱲ ᱤᱧ ᱟᱸᱡᱚᱢᱮᱫ ᱛᱟᱭᱟ, ᱛᱚ ᱢᱮᱱᱫᱟ, "ᱵᱟᱹᱧ ᱦᱟᱛᱟᱣ ᱟᱠᱟᱫ", ᱩᱱᱤ ᱠᱚᱲᱟ ᱜᱤᱫᱽᱨᱟᱹ ᱱᱚᱰᱮ ᱵᱟᱭ ᱦᱮᱡ ᱟᱠᱟᱱᱟᱭ᱾ ᱥᱟᱦᱮᱵᱽᱜᱚᱸᱡᱽ ᱫᱚ ᱤᱧ ᱫᱚ ᱵᱟᱹᱧ ᱪᱟᱞᱟᱣ ᱟᱠᱟᱱᱟ, ᱟᱡ ᱜᱮ ᱱᱚᱰᱮ ᱢᱤᱫ ᱫᱷᱟᱣ ᱜᱮ ᱦᱮᱡ ᱞᱮᱱᱟᱭ, ᱚᱱᱟ ᱠᱮ ᱵᱟᱫᱽ ᱨᱮ ᱤᱧ ᱢᱮᱛᱟᱭ ᱪᱟᱞᱟᱜ ᱟᱹᱧ, ᱛᱚ ᱟᱡ ᱢᱟ ᱢᱮᱛᱟᱹᱧ ᱟᱞᱚᱢ ᱦᱤᱡᱩᱜᱼᱟ᱾ ᱚᱱᱟ ᱠᱮ ᱵᱟᱫᱽ ᱨᱮ ᱚᱱᱟ ᱠᱷᱟᱹᱞᱤ ᱯᱮ ᱫᱷᱟᱣ ᱜᱮ ᱩᱱᱠᱩᱧ ᱯᱷᱳᱱ ᱟᱠᱚᱣᱟ, ᱚᱱᱟ ᱠᱮ ᱵᱟᱫᱽ ᱨᱮ ᱟᱨ ᱜᱷᱚᱨᱮ ᱱᱤᱛ ᱦᱟᱹᱵᱤᱡ ᱛᱮᱦᱚᱸ ᱥᱩᱭᱤᱪ ᱚᱯᱷ ᱜᱮ ᱦᱮᱱᱟᱜ ᱛᱟᱭᱟ ᱠᱩᱲᱤ ᱜᱤᱫᱽᱨᱟᱹᱣᱟᱜ ᱢᱳᱵᱟᱭᱤᱞ᱾ ᱟᱨ ᱱᱟ ᱩᱱᱠᱩ ᱠᱚᱲᱟ ᱠᱚ ᱠᱚᱞ ᱟᱹᱫᱤᱧᱟ, ᱱᱟ ᱤᱧ ᱫᱚ ᱪᱤᱞᱤ ᱜᱮ ᱟᱫᱚ ᱵᱟᱠᱚ ᱠᱚᱞ ᱟᱠᱟᱫᱤᱧᱟ ᱱᱤᱛ ᱦᱟᱹᱵᱤᱡ ᱛᱮᱦᱚᱸ, ᱵᱚᱞᱮ ᱩᱱᱤᱭᱟᱜ ᱵᱟᱨᱮ ᱛᱮᱫᱚ᱾ ᱚᱱᱟ ᱠᱮ ᱵᱟᱫᱽ ᱨᱮ ᱟᱫᱚ ᱪᱤᱠᱟᱹᱭᱟᱢ, ᱤᱧ ᱦᱚᱸᱧ ᱣᱮᱴ ᱵᱟᱲᱟ ᱠᱮᱫᱟ, ᱯᱮ ᱯᱩᱱ ᱫᱤᱱᱤᱧ ᱣᱮᱴ ᱠᱮᱫᱟ, ᱯᱷᱳᱱ ᱜᱮ ᱵᱟᱭ ᱚᱱ ᱫᱟᱭ᱾ ᱛᱚ ᱞᱟᱥᱴ ᱨᱤᱧ ᱪᱤᱠᱟᱹᱭᱟ, ᱥᱟᱱᱟᱢ ᱥᱮᱫ ᱨᱟᱥᱛᱟ ᱢᱟ ᱮᱥᱮᱫ ᱪᱟᱵᱟᱭᱮᱱ ᱛᱤᱧ᱾ ᱟᱡ ᱜᱚᱧ ᱢᱮᱛᱟ, ᱟᱡ ᱜᱚ ᱚᱱᱮ ᱚᱱᱠᱟᱭ ᱢᱮᱱᱮᱫ ᱠᱟᱱᱟ, ᱟᱫᱚ ᱚᱠᱚᱧ ᱢᱮᱛᱟᱭᱟ? ᱤᱧ ᱫᱚ ᱢᱮᱱᱟᱜ ᱪᱟᱨᱟ ᱜᱮ ᱵᱟᱝ ᱪᱟᱵᱟ ᱞᱮᱱ ᱛᱤᱧᱟ ᱡᱮ ᱚᱠᱚᱧ ᱢᱮᱱ ᱫᱟᱲᱮᱭᱟᱭᱟ, ᱪᱤᱞᱤ ᱜᱮ ᱵᱟᱹᱧ ᱢᱮᱛᱟᱜ ᱠᱚᱣᱟ᱾ ᱚᱱᱟ ᱠᱮ ᱵᱟᱫᱽ ᱨᱮ ᱞᱟᱥᱴ ᱨᱮᱧ ᱪᱤᱠᱟᱹ ᱠᱮᱫᱟ, ᱚᱱᱟ ᱯᱷᱮᱠ ᱟᱭᱰᱤ ᱨᱮ ᱤᱧ ᱫᱚ ᱚᱱᱟ ᱡᱟᱦᱟᱸᱴᱟᱜ ᱵᱷᱤᱰᱤᱭᱳᱧ ᱵᱮᱱᱟᱣ ᱟᱠᱟᱫ ᱛᱟᱦᱮᱸᱫ, ᱚᱱᱟ ᱵᱷᱤᱰᱤᱭᱳᱧ ᱩᱱᱤᱧ ᱵᱷᱟᱭᱨᱟᱞ ᱠᱮᱫ ᱛᱟᱭᱟ᱾ ᱛᱚᱧ ᱵᱷᱟᱭᱨᱟᱞ ᱠᱮᱫ ᱛᱟᱭ ᱠᱷᱟᱡ ᱫᱚ ᱟᱭᱢᱟ ᱫᱤᱱ ᱚᱱᱠᱟ ᱜᱮ 10-12 ᱫᱤᱱ, 15 ᱫᱤᱱ ᱦᱩᱭᱱᱟ᱾ ᱚᱠᱚᱭ ᱠᱩᱲᱤ ᱜᱤᱫᱽᱨᱟᱹ ᱯᱷᱳᱱ ᱦᱚᱸ ᱵᱟᱭ ᱯᱷᱳᱱ ᱟᱹᱧ ᱠᱟᱱᱟ, ᱱᱟ ᱥᱩᱭᱤᱪ ᱮ ᱚᱱ ᱫᱟᱭ᱾ ᱤᱧ ᱫᱚ ᱯᱷᱳᱱ ᱛᱮᱧ ᱴᱨᱟᱭᱮᱫ ᱠᱟᱱ ᱜᱮᱭᱟ, ᱵᱚᱞᱮ ᱚᱱ ᱫᱟᱭ ᱥᱮ ᱵᱟᱝ, ᱛᱚ ᱚᱱ ᱜᱮ ᱵᱟᱭ ᱚᱱ ᱫᱟᱭ᱾ ᱟᱠᱚ ᱵᱮᱴᱟ ᱢᱤᱫ ᱫᱤᱱᱮ ᱯᱷᱳᱱ ᱟᱫᱤᱧᱟᱭ, ᱛᱚ ᱩᱱᱤᱧ ᱢᱮᱛᱟᱫᱮᱭᱟ, "ᱟᱢ ᱫᱤᱫᱤ ᱞᱟᱹᱭᱟᱭ ᱢᱮ, ᱯᱚᱭᱥᱟᱭ ᱮᱢ ᱠᱟᱛᱤᱧᱟᱭ᱾" ᱛᱚ ᱩᱱᱤ ᱯᱷᱳᱱᱮ ᱠᱟᱴᱟᱣ ᱠᱮᱫᱟ ᱛᱩᱨᱟᱹᱱᱛ, ᱟᱨ ᱵᱞᱮᱠ ᱮ ᱰᱟᱞᱟᱣ ᱟᱠᱟᱫ ᱛᱤᱧᱟ ᱩᱱᱤ ᱦᱚᱸ᱾ ᱥᱟᱱᱟᱢ ᱥᱮᱫ ᱨᱟᱥᱛᱟ ᱫᱚ ᱮᱥᱮᱫ ᱪᱟᱵᱟᱭᱮᱱ ᱛᱤᱧᱟ᱾ ᱟᱫᱚᱧ ᱢᱮᱱᱫᱟ, ᱛᱚ ᱤᱧ ᱫᱚ ᱨᱳᱡᱽ ᱦᱤᱞᱳᱜ ᱚᱱᱟᱜᱤᱧ ᱵᱷᱟᱭᱨᱟᱞᱟ, 24 ᱜᱷᱚᱱᱴᱟ ᱦᱩᱭᱩᱜᱼᱟ, ᱟᱡ ᱛᱮᱜᱮ ᱪᱟᱵᱟᱜᱼᱟ, ᱯᱷᱮᱨ ᱤᱧ ᱵᱷᱟᱭᱨᱟᱞ ᱚᱱᱠᱟ ᱜᱮ᱾ ᱛᱚ ᱩᱱᱤ ᱠᱩᱲᱤ ᱜᱤᱫᱽᱨᱟᱹ ᱪᱮᱫ ᱪᱮᱠᱟ ᱠᱮᱫᱟᱭ, ᱟᱡ ᱦᱚᱸ ᱡᱟᱹᱱᱤᱡ, ᱟᱡ ᱦᱚᱸ ᱢᱤᱫᱴᱮᱡ ᱟᱭᱰᱤ ᱵᱮᱱᱟᱣ ᱠᱮᱫᱟᱭ ᱟᱞᱮ ᱚᱲᱟᱜ ᱨᱮᱱᱟᱜ ᱦᱚᱲᱟᱜ ᱧᱩᱛᱩᱢ ᱛᱮ, ᱵᱚᱞᱮ ᱧᱩᱛᱩᱢ ᱫᱚ ᱵᱟᱹᱱᱩᱜᱼᱟ, ᱵᱚᱞᱮ ᱯᱷᱳᱴᱳ ᱢᱮᱱᱟᱜᱼᱟ ᱟᱞᱮ ᱚᱲᱟᱜ ᱨᱮᱱᱟᱜ ᱯᱚᱨᱤᱵᱟᱨ ᱨᱮᱱᱟᱜ᱾ ᱛᱚ ᱚᱱᱟᱭ ᱵᱮᱱᱟᱣ ᱠᱮᱫᱟᱭ, ᱟᱨ ᱤᱧᱟᱹᱜ ᱯᱟᱨᱥᱚᱱᱟᱞ ᱡᱟᱦᱟᱸᱴᱟᱜ ᱟᱭᱰᱤ ᱦᱮᱱᱟᱜ ᱛᱤᱧᱟ, ᱚᱱᱟ ᱟᱭᱰᱤ ᱨᱮ ᱤᱧᱮ ᱢᱮᱥᱮᱡᱽ ᱟᱹᱧ ᱠᱟᱱᱟᱭ, ᱚᱱᱟ ᱟᱭᱟᱜ ᱯᱷᱮᱥᱵᱩᱠ ᱡᱟᱦᱟᱸᱴᱟᱜ ᱵᱮᱱᱟᱣ ᱠᱟᱫᱟ, ᱚᱱᱟ ᱯᱷᱮᱥᱵᱩᱠ ᱨᱮ ᱤᱧᱮ ᱢᱮᱥᱮᱡᱽ ᱟᱹᱧ ᱠᱟᱱᱟᱭ᱾ ᱛᱚᱧ ᱢᱮᱱᱫᱟ, "ᱦᱮᱸ, ᱱᱚᱣᱟ ᱯᱷᱳᱴᱳ ᱢᱟ ᱱᱩᱭ ᱢᱟ ᱯᱷᱮᱥᱵᱩᱠ ᱢᱟ", ᱟᱫᱚ ᱚᱲᱟᱜ ᱨᱮ ᱯᱷᱳᱱ ᱛᱮᱧ ᱠᱩᱞᱤᱭᱮᱫ ᱠᱚᱣᱟ, ᱢᱮᱱ ᱫᱟᱠᱚ, "ᱵᱟᱝ, ᱟᱞᱮ ᱯᱷᱮᱥᱵᱩᱠ ᱜᱮ ᱵᱟᱞᱮ ᱵᱮᱱᱟᱣ ᱠᱟᱫᱟ᱾" ᱛᱚ ᱤᱧᱤᱧ ᱵᱩᱡᱽ ᱠᱮᱫᱟ ᱢᱮᱱᱛᱮ ᱩᱱᱤ ᱠᱩᱲᱤᱭ ᱵᱮᱱᱟᱣ ᱠᱟᱫᱟᱭ, ᱢᱮᱥᱮᱡᱽ ᱟᱹᱧ ᱠᱟᱱ ᱫᱚ ᱪᱤᱠᱟ ᱞᱟᱹᱜᱤᱫ ᱢᱮᱥᱮᱡᱽ ᱟᱹᱧ ᱠᱟᱱᱟᱭ? ᱥᱴᱮᱴᱟᱥ ᱨᱤᱧ ᱧᱮᱞ ᱮᱫᱟ, ᱟᱨᱟᱢ ᱛᱮ ᱤᱧᱟᱹᱜ ᱯᱷᱳᱴᱳ ᱢᱮᱱᱟᱜᱼᱟ, ᱤᱧᱟᱹᱜ ᱱᱚᱢᱵᱚᱨ, ᱵᱟᱱᱟᱨ ᱱᱚᱢᱵᱚᱨ ᱦᱮᱱᱟᱜ ᱛᱤᱧᱟ᱾ ᱢᱮᱱᱫᱟᱹᱧ, "ᱮᱦᱮᱸ, ᱪᱮᱫ ᱮ ᱪᱤᱠᱟ ᱠᱮᱫᱟ? ᱪᱚᱞᱚ ᱴᱷᱤᱠ ᱜᱮᱭᱟ", ᱚᱱᱟᱧ ᱢᱮᱛᱟᱫᱮᱭᱟ, "ᱪᱚᱞᱚ ᱴᱷᱤᱠ ᱜᱮᱭᱟ᱾" ᱚᱱᱟ ᱫᱚ ᱪᱮᱫ ᱤᱧ ᱫᱚ ᱪᱮᱫ ᱜᱮ ᱵᱟᱹᱧ ᱢᱮᱛᱟᱫᱮᱭᱟ᱾ ᱩᱥᱠᱮ ᱵᱟᱫ ᱤᱧ ᱧᱮᱞ ᱮᱫᱟ, ᱤᱧ ᱢᱟᱨᱟᱝ ᱜᱚ, ᱵᱚᱞᱮ ᱤᱧ ᱜᱚ ᱟᱡ ᱫᱤᱫᱤ, ᱩᱱᱤ ᱨᱮᱱ ᱠᱚᱲᱟᱣᱟᱜ ᱵᱟᱹᱦᱩ ᱱᱮᱥ ᱜᱮ ᱵᱟᱯᱞᱟ ᱟᱠᱟᱱᱟ, ᱩᱱᱤᱭᱟᱜ ᱯᱷᱳᱴᱳ ᱚᱠᱟ ᱨᱮᱪᱚᱧ ᱧᱟᱢ ᱟᱠᱟᱫᱟᱭ, ᱩᱱᱤᱭᱟᱜ ᱱᱚᱢᱵᱚᱨ ᱫᱚ ᱩᱱᱤ ᱵᱟᱲᱟᱭ ᱠᱟᱱ ᱛᱟᱦᱮᱸᱫ, ᱜᱟᱞᱢᱟᱨᱟᱣ ᱵᱟᱲᱟᱜ ᱠᱟᱱ ᱛᱟᱦᱮᱸ ᱞᱮ ᱠᱟᱵᱷᱤ ᱠᱟᱵᱷᱤ ᱚᱱᱠᱟ ᱜᱮ, ᱛᱚ ᱩᱱᱤ ᱦᱚᱸ ᱱᱚᱢᱵᱚᱨ ᱠᱚ ᱤᱧ ᱮᱢᱟᱫ ᱛᱟᱦᱮᱸ ᱩᱱᱤ᱾ ᱛᱚ ᱩᱱᱤ ᱨᱮ ᱵᱟᱹᱦᱩᱣᱟᱜ, ᱩᱱᱤ ᱠᱚᱲᱟᱣᱟᱜ ᱱᱚᱢᱵᱚᱨ ᱚᱞ ᱠᱟᱛᱮ ᱚᱱᱟ ᱨᱮᱦᱚᱸᱭ ᱟᱯᱞᱳᱰ ᱟᱠᱟᱫ ᱛᱟᱭᱟᱭ᱾ ᱟᱫᱚᱧ ᱢᱮᱱᱫᱟ, ᱦᱮᱸ, ᱱᱩᱭ ᱫᱚ ᱯᱩᱨᱟᱹᱭ ᱫᱚᱱ ᱫᱟ, ᱤᱧ ᱢᱟ ᱴᱷᱤᱠ ᱜᱤᱧ ᱟᱯᱞᱳᱰᱟ, ᱠᱳᱭ ᱫᱤᱠᱠᱟᱛ ᱵᱟᱹᱱᱩᱜᱼᱟ, ᱟᱢ ᱫᱚ ᱮᱴᱟᱜ ᱦᱚᱲ ᱫᱚ ᱪᱮᱠᱟ ᱞᱮ ᱚᱱᱟ ᱨᱮᱫᱚᱢ ᱚᱨ ᱟᱹᱜᱩ ᱠᱮᱫ ᱠᱚᱣᱟ? ᱛᱚ ᱤᱧ ᱪᱤᱱᱛᱟᱹ ᱠᱮᱫᱟ, ᱟᱠᱚ ᱵᱮᱴᱟ ᱱᱚᱢᱵᱚᱨ ᱟᱨ ᱟᱡ ᱢᱚᱥᱤᱭᱟᱜ ᱱᱚᱢᱵᱚᱨ ᱤᱧ ᱦᱚᱸ ᱥᱴᱮᱴᱟᱥ ᱨᱮ ᱟᱯᱞᱳᱰ ᱤᱧ ᱫᱷᱩᱨᱟᱹᱣ ᱮᱱᱟ ᱚᱱᱟ ᱵᱷᱤᱰᱤᱭᱳ ᱨᱮᱜᱮ ᱚᱞ ᱠᱟᱛᱮ᱾ ᱪᱚᱞᱚ, ᱟᱢ ᱪᱮᱫ ᱮᱢ ᱪᱮᱠᱟᱭᱫᱟ, ᱤᱧ ᱦᱚᱸ ᱩᱱᱟᱹᱜ ᱜᱤᱧ ᱪᱮᱠᱟᱭᱟ᱾ ᱟᱨ ᱤᱧ ᱫᱚ ᱪᱮᱫ ᱜᱮ ᱵᱟᱝ, ᱥᱟᱱᱟᱢ ᱥᱮᱫ ᱨᱟᱥᱛᱟ ᱢᱟ ᱮᱥᱮᱫ ᱪᱟᱵᱟ ᱟᱠᱟᱫᱟ, ᱯᱷᱳᱱ ᱟᱠᱚ ᱦᱚᱸ ᱵᱟᱠᱚ ᱯᱷᱳᱱᱟᱹᱧ ᱠᱟᱱᱟ, ᱤᱧ ᱦᱚᱸ ᱠᱷᱟᱹᱞᱤᱧ ᱯᱷᱳᱱ ᱫᱟᱹᱧ ᱴᱨᱟᱭ ᱵᱟᱲᱟᱭᱮᱫᱟ᱾ ᱠᱷᱟᱹᱞᱤ ᱩᱱᱤ ᱫᱚ, ᱤᱧ ᱫᱚ ᱩᱱᱤᱭᱟᱜ ᱨᱮᱜᱤᱧ ᱯᱷᱳᱱ ᱮᱫᱟ, ᱮᱴᱟᱜ ᱦᱚᱲᱟᱜ ᱨᱮᱫᱚ ᱵᱟᱹᱧ ᱯᱷᱳᱱ ᱵᱟᱲᱟᱭᱮᱫᱟ᱾ ᱛᱚ ᱞᱟᱥᱴ ᱨᱮ ᱚᱱᱠᱟ ᱚᱱᱠᱟᱛᱮ ᱤᱧ ᱢᱟ ᱨᱳᱡᱽ ᱦᱤᱞᱳᱜ ᱤᱧ ᱟᱯᱞᱳᱰ, ᱤᱧ ᱫᱚ ᱪᱚᱞᱚ ᱵᱟ, ᱵᱟᱢ ᱮᱢᱟᱫᱤᱧᱟ, ᱚᱱᱟ ᱦᱚᱸ ᱴᱷᱤᱠ ᱜᱮᱭᱟ, ᱟᱢ ᱤᱱᱟᱹᱧ ᱨᱤᱠᱩᱭᱮᱥᱴ ᱠᱟᱛᱮᱧ ᱠᱚᱭ ᱠᱮᱫ ᱢᱮᱭᱟ, ᱰᱮᱴ ᱮᱢ ᱤᱢᱟᱹᱧ ᱠᱟᱱᱟ, ᱮᱱᱦᱚᱸ ᱵᱟᱢ ᱮᱢᱟᱫᱤᱧᱟ᱾ ᱤᱧ ᱫᱚ ᱠᱷᱟᱹᱞᱤ ᱚᱱᱟᱜᱤᱧ ᱪᱟᱹᱨᱤ ᱛᱟᱭᱟ, ᱮᱴᱟᱜ ᱫᱚ ᱪᱮᱫ ᱜᱮ ᱵᱟᱹᱧ ᱪᱮᱠᱟ ᱵᱟᱲᱟᱭᱮᱫᱟ᱾ ᱚᱱᱠᱟ ᱚᱱᱠᱟᱛᱮ ᱦᱩᱭ ᱤᱫᱤᱭᱮᱱᱟ ᱟᱭᱢᱟ᱾ ᱱᱚᱜᱼᱚᱭ ᱟᱫᱚ ᱚᱱᱟ ᱠᱮ ᱵᱟᱫᱽ ᱨᱮ ᱟᱡ ᱛᱮᱜᱮ ᱤᱱᱴᱟᱨᱵᱷᱤᱭᱩ, ᱚᱱᱟ ᱡᱚᱦᱟᱨ ᱡᱷᱟᱲᱠᱷᱚᱸᱰ ᱤᱭᱩᱴᱩᱵᱽ ᱪᱮᱱᱮᱞ ᱨᱮ ᱚᱱᱟ ᱤᱱᱴᱟᱨᱵᱷᱤᱭᱩ ᱮᱢ ᱠᱮᱫᱟᱭ, ᱵᱚᱞᱮ ᱩᱱᱤ ᱫᱚᱭ ᱮᱢ ᱠᱟᱫᱟᱭ ᱢᱮᱱᱛᱮ᱾ ᱟᱫᱚ ᱚᱱᱟ ᱫᱚᱠᱚ ᱥᱟᱱᱟᱢ ᱦᱚᱲ ᱠᱚᱠᱚ ᱧᱮᱞ ᱟᱠᱟᱫ ᱜᱮᱭᱟ, ᱪᱮᱫ ᱦᱮᱱᱟᱜ ᱪᱮᱫ ᱵᱟᱝ᱾ ᱟᱫᱚ ᱚᱸᱰᱮ ᱜᱮ ᱟᱫᱚ ᱱᱚᱜᱼᱚᱭ ᱯᱷᱮᱨ, ᱟᱫᱚ ᱱᱚᱜᱼᱚᱭ ᱟᱢ ᱴᱷᱮᱱ ᱱᱚᱜᱼᱚᱭ ᱤᱧ ᱦᱮᱡ ᱮᱱᱟ᱾ ᱟᱫᱚ ᱤᱧᱟᱹᱜ ᱫᱚ ᱩᱱᱤ ᱠᱩᱲᱤ ᱫᱚ ᱱᱚᱣᱟ ᱜᱮ, ᱤᱧ ᱫᱚ ᱚᱱᱟ ᱱᱩᱭ ᱠᱩᱲᱤ ᱫᱚ ᱱᱚᱣᱟ ᱜᱤᱧ ᱢᱮᱱᱫᱟ, ᱤᱧᱟᱹᱜ ᱯᱚᱭᱥᱟᱢ ᱦᱟᱛᱟᱣ ᱟᱠᱟᱫ ᱛᱤᱧᱟᱹ ᱛᱤᱱᱟᱹᱜ, ᱤᱢᱟᱱᱫᱟᱨ ᱛᱤᱧ ᱮᱢᱟᱫ ᱢᱮ ᱛᱟᱦᱮᱸᱫ, ᱤᱢᱟᱱᱫᱟᱨ ᱛᱮᱢ ᱠᱚᱭ ᱞᱤᱫᱤᱧᱟ, ᱤᱧ ᱫᱚ ᱤᱢᱟᱱᱫᱟᱨ ᱠᱟᱛᱮ ᱮᱢ ᱠᱟᱛᱤᱧ ᱢᱮ, ᱟᱢ ᱥᱟᱞᱟᱜ ᱠᱳᱭ ᱢᱚᱛᱞᱚᱵ ᱵᱟᱹᱱᱩᱜ ᱛᱤᱧᱟᱹ᱾ ᱟᱨ ᱡᱩᱫᱤ ᱵᱮᱴᱟ ᱵᱟᱭ ᱮᱢᱟᱫᱤᱧᱟ, ᱛᱚ ᱞᱟᱦᱟ ᱥᱮᱫ ᱤᱧ ᱛᱟᱲᱟᱢᱟ᱾ ᱟᱨ ᱱᱚᱣᱟ ᱡᱩᱫᱤ ᱴᱟᱭᱤᱢ ᱤᱧ ᱮᱢᱟᱭᱟ, 10 ᱫᱤᱱ, 15 ᱫᱤᱱ ᱴᱟᱭᱤᱢ ᱤᱧ ᱮᱢᱟᱭᱟ, ᱡᱩᱫᱤ ᱩᱱᱤ ᱯᱚᱭᱥᱟᱭ ᱮᱢᱟᱫᱤᱧᱟ ᱛᱚ ᱴᱷᱤᱠ ᱜᱮᱭᱟ, ᱟᱨ ᱵᱟᱠᱷᱟᱡ 4 ᱵᱚᱪᱷᱚᱨ ᱫᱤᱱ ᱤᱧ ᱜᱟᱞᱢᱟᱨᱟᱣ ᱞᱮᱱᱟ, 4 ᱵᱚᱪᱷᱚᱨ ᱫᱤᱱ ᱟᱨᱤᱧ ᱵᱷᱟᱭᱨᱟᱞᱟ ᱚᱱᱟ ᱵᱷᱤᱰᱤᱭᱳ, ᱡᱩᱫᱤ ᱯᱚᱭᱥᱟ ᱵᱟᱭ ᱮᱢᱟᱫᱤᱧ ᱠᱷᱟᱡ᱾ ᱵᱟᱥ, ᱤᱧᱟᱹᱜ ᱫᱚ ᱱᱤᱭᱟᱹ ᱜᱮ ᱛᱤᱧᱟᱹ᱾ ᱚᱱᱟ ᱥᱟᱶᱛᱮ ᱡᱟᱦᱟᱸ ᱞᱮᱠᱟᱭ ᱢᱮᱱᱮᱫ ᱛᱟᱦᱮᱱᱟ ᱡᱮ ᱚᱱᱟ ᱵᱷᱤᱰᱤᱭᱳ ᱫᱚ ᱢᱤᱫᱴᱟᱝ ᱠᱩᱲᱤ ᱜᱤᱫᱽᱨᱟᱹ ᱵᱷᱟᱭᱨᱟᱞ ᱮᱫ ᱛᱟᱭᱟ ᱥᱮ ᱠᱩᱲᱤ ᱜᱤᱫᱽᱨᱟᱹᱭ ᱛᱩᱞᱟᱹᱣ ᱟᱠᱟᱫ ᱛᱟᱭᱟ, ᱱᱚᱝᱠᱟᱱᱟᱜ ᱮ ᱢᱮᱱᱮᱫ ᱛᱟᱦᱮᱱᱟ᱾ ᱦᱮᱸ᱾ ᱟᱫᱚ ᱤᱧ ᱫᱚ ᱠᱩᱲᱤ ᱜᱤᱫᱽᱨᱟᱹ ᱠᱟᱹᱱᱟᱹᱧ? ᱚᱱᱟᱜᱮ ᱦᱟᱸᱜ ᱛᱤᱱᱟᱹᱜ ᱩᱰᱟᱹᱝ ᱥᱟᱹᱨᱤ ᱞᱟᱹᱭᱫᱟᱭ, ᱛᱤᱱᱟᱹᱜ ᱩᱰᱟᱹᱝ, ᱚᱱᱟ ᱫᱚ ᱵᱟᱝ, ᱛᱤᱱᱟᱹᱜ ᱩᱰᱟᱹᱝ ᱥᱟᱹᱨᱤ ᱞᱟᱹᱭᱫᱟᱭ, ᱛᱤᱱᱟᱹᱜ ᱩᱰᱟᱹᱝ ᱮᱲᱮ ᱞᱟᱹᱭᱫᱟᱭ, ᱚᱱᱟ ᱫᱚ ᱦᱟᱸᱜ ᱟᱞᱮ ᱫᱚ ᱵᱟᱞᱮ ᱵᱟᱲᱟᱭᱟᱞᱮ᱾ ᱟᱪᱪᱷᱟ, ᱴᱷᱤᱠ, ᱦᱮᱸ᱾ ᱟᱨ ᱡᱩᱫᱤ ᱵᱚᱞᱮ ᱯᱨᱩᱯᱷ ᱠᱮ ᱥᱟᱛᱷ ᱡᱩᱫᱤ ᱟᱯᱮ ᱵᱷᱤᱰᱤᱭᱳ ᱯᱮ ᱠᱷᱚᱡᱚᱜᱼᱟ, ᱛᱚ ᱚᱱᱟ ᱦᱚᱸᱧ ᱫᱮᱠᱷᱟᱣᱟ, ᱥᱮ ᱟᱢ ᱦᱳᱣᱟᱴᱥᱮᱯ ᱨᱤᱧ ᱠᱩᱞ ᱟᱢᱟ, ᱚᱱᱟ ᱵᱷᱤᱰᱤᱭᱳ ᱠᱟᱱᱟ ᱥᱮ ᱵᱟᱝ ᱠᱟᱱᱟ, ᱥᱮ ᱩᱱᱤ ᱛᱟᱦᱞᱮ ᱟᱹᱞᱤᱧ ᱞᱤᱧ ᱜᱟᱞᱢᱟᱨᱟᱣ ᱠᱟᱱᱟ ᱥᱮ ᱵᱟᱝ᱾ ᱚᱱᱟ ᱥᱟᱶᱛᱮ ᱟᱢ ᱡᱟᱦᱟᱸ ᱠᱚ ᱯᱮᱢᱮᱱᱴ ᱮᱢ ᱠᱳᱞ ᱟᱠᱟᱫᱮᱭᱟ, ᱚᱱᱟ ᱯᱮᱢᱮᱱᱴ ᱯᱨᱩᱯᱷ ᱟᱢ ᱴᱷᱮᱱ ᱚᱱᱟ ᱨᱤᱥᱤᱵᱷᱤᱝ ᱵᱚᱞᱮ ᱯᱷᱟᱨᱥᱴ ᱡᱚᱠᱷᱚᱱ ᱟᱹᱞᱤᱧ ᱞᱤᱧ ᱜᱟᱞᱢᱟᱨᱟᱜ ᱠᱟᱱ ᱛᱟᱦᱮᱸᱫ ᱵᱤᱱᱟᱹ ᱧᱟᱯᱟᱢ ᱨᱮ, ᱚᱱᱟ 5000 ᱤᱧ ᱠᱩᱞ ᱞᱮᱫ ᱛᱟᱦᱮᱸᱫ, ᱚᱱᱟ ᱨᱤᱥᱤᱵᱷᱤᱝ ᱫᱚ ᱵᱚᱞᱮ ᱮᱴᱟᱜ ᱦᱚᱲᱤᱧ ᱠᱩᱞ ᱦᱚᱪᱚ ᱞᱮᱫ ᱠᱚᱣᱟ, ᱢᱟᱱᱮ ᱡᱟᱦᱟᱸᱴᱷᱮᱱ ᱠᱟᱹᱢᱤᱭᱮᱫ ᱛᱟᱦᱮᱸᱫ ᱩᱱᱤ ᱢᱮᱱᱮᱡᱟᱨ ᱤᱧ ᱠᱩᱞ ᱦᱚᱪᱚ ᱞᱮᱫᱮᱭᱟ᱾ ᱟᱫᱚ ᱚᱱᱟ ᱨᱤᱥᱤᱵᱷᱤᱝ ᱮ ᱮᱢᱟᱫᱤᱧ ᱛᱟᱦᱮᱸ ᱥᱮ ᱵᱟᱝ, ᱚᱱᱟ ᱢᱟ ᱵᱟᱹᱧ ᱫᱤᱥᱟᱹᱭᱮᱫ ᱠᱟᱱ, ᱤᱧ ᱛᱚ ᱱᱚᱣᱟ ᱫᱚ ᱵᱟᱹᱧ ᱵᱟᱲᱟᱭ ᱠᱟᱱ ᱛᱟᱦᱮᱸ ᱥᱮ ᱵᱚᱞᱮ ᱤᱧ ᱫᱚ ᱱᱚᱝᱠᱟᱧ ᱵᱟᱫ ᱨᱮᱫᱚ ᱤᱱᱟᱹᱜ ᱫᱤᱱ ᱵᱟᱫ᱾ ᱛᱚ ᱵᱚᱞᱮ ᱤᱧ ᱫᱚ ᱮᱢ ᱦᱚᱸᱧ ᱫᱤᱥᱟᱹᱭᱮᱫᱟ, ᱤᱢᱟᱹ ᱦᱚᱸᱧ ᱫᱤᱥᱟᱹᱭᱮᱫᱟ ᱟᱨ ᱵᱟᱝ ᱦᱚᱸᱧ ᱫᱤᱥᱟᱹᱭᱮᱫᱟ᱾ ᱟᱫᱚ ᱤᱧ ᱢᱟᱧ ᱮᱢᱟᱫᱮ ᱛᱟᱦᱮᱸᱫ, ᱞᱮᱠᱤᱱ ᱟᱡ ᱫᱚ ᱦᱳᱣᱟᱴᱥᱮᱯ ᱫᱚᱧ ᱠᱩᱞ ᱞᱮᱫᱮ ᱛᱟᱦᱮᱸᱫ ᱠᱤ ᱚᱱᱟ ᱨᱤᱥᱤᱵᱷᱤᱝ, ᱵᱚᱞᱮ ᱯᱚᱭᱥᱟᱧ ᱠᱩᱞ ᱞᱮᱫᱟ ᱟᱨ ᱦᱳᱣᱟᱴᱥᱮᱯ ᱨᱮᱫᱚᱧ ᱠᱩᱞ ᱞᱮᱫᱮ ᱛᱟᱦᱮᱸᱫ᱾ ᱟᱨ ᱩᱥᱠᱮ ᱵᱟᱫ ᱚᱲᱟᱜ ᱠᱷᱚᱡ 2000 ᱴᱟᱠᱟ ᱚᱱᱟᱧ ᱢᱮᱛᱟᱫᱮ ᱛᱟᱦᱮᱸᱫ, ᱛᱟᱭᱚᱢ ᱛᱮᱧ ᱠᱚᱭ ᱠᱮᱫᱮᱭᱟ, ᱚᱱᱟ ᱫᱚ ᱚᱲᱟᱜ ᱠᱷᱚᱡ ᱤᱧ ᱠᱩᱞ ᱦᱚᱪᱚ ᱞᱮᱫ ᱠᱚᱣᱟ ᱵᱩᱡᱽ᱾ ᱟᱨᱤᱧ ᱠᱩᱞᱮᱫ ᱛᱟᱦᱮᱸᱫ ᱯᱚᱭᱥᱟ ᱫᱚ ᱟᱠᱚ ᱵᱮᱴᱟᱣᱟᱜ ᱨᱮ, ᱦᱚᱯᱱᱟ ᱵᱮᱥᱨᱟᱣᱟᱜ ᱨᱮ ᱤᱧ ᱫᱚ ᱯᱚᱭᱥᱟ ᱫᱚᱧ ᱠᱩᱞᱮᱫ ᱛᱟᱦᱮᱸᱫ, ᱟᱠᱚ ᱵᱮᱴᱟᱣᱟᱜ ᱨᱮ᱾ ᱟᱭᱟᱜ ᱮᱠᱟᱣᱩᱱᱴ ᱨᱮᱫᱚ ᱵᱟᱭ ᱮᱢ ᱠᱟᱹᱫᱤᱧᱟ ᱟᱡ ᱫᱚ᱾ ᱦᱳᱭ, ᱟᱢ ᱴᱷᱮᱱ ᱠᱳᱱᱳ ᱯᱨᱩᱯᱷ ᱢᱮᱱᱟᱜᱼᱟ ᱡᱮ ᱯᱩᱭᱥᱟᱹᱢ ᱠᱳᱞ ᱟᱠᱟᱫᱟ? ᱦᱮᱸ, ᱢᱮᱱᱟᱜᱼᱟ᱾ ᱦᱮᱸ, ᱯᱚᱭᱥᱟᱧ ᱠᱩᱞ ᱠᱟᱫᱟ, ᱡᱟᱦᱟᱸᱴᱟᱜ ᱱᱚᱰᱮ ᱪᱮᱱᱱᱟᱭ ᱨᱮ ᱦᱮᱡ ᱠᱟᱛᱮᱧ ᱠᱩᱞ ᱠᱟᱫᱟ ᱥᱮ, ᱚᱱᱟ ᱯᱨᱩᱯᱷ ᱫᱚ A to Z ᱢᱮᱱᱟᱜ ᱛᱤᱧᱟ᱾ ᱟᱨ ᱡᱟᱦᱟᱸᱴᱟᱜ 5000, 2000 ᱨᱮᱱᱟᱜ, ᱚᱱᱟ ᱨᱤᱥᱤᱵᱷᱤᱝ ᱫᱚ ᱵᱚᱞᱮ ᱚᱲᱟᱜ ᱨᱮᱫᱚ ᱦᱮᱱᱟᱜ ᱯᱟᱥᱮ, 2000 ᱫᱚ ᱢᱮᱱᱟᱜ ᱜᱮᱛᱤᱧᱟ, 2000 ᱨᱮᱱᱟᱜ ᱫᱚ, ᱞᱮᱠᱤᱱ 5000 ᱨᱮᱱᱟᱜ ᱫᱚ ᱯᱟᱥᱮ ᱦᱮᱱᱟᱜ ᱥᱮ ᱵᱟᱝ, ᱚᱱᱟ ᱫᱚ ᱵᱟᱹᱧ ᱥᱮᱸᱫᱽᱨᱟᱣ ᱠᱟᱫᱟ᱾ ᱟᱫᱚ ᱤᱧ ᱫᱚ ᱚᱱᱟ ᱫᱚ ᱵᱟᱹᱧ ᱵᱟᱲᱟᱭ ᱠᱟᱱ ᱛᱟᱦᱮᱸ ᱞᱟᱦᱟ ᱛᱮ, ᱱᱚᱜᱼᱚ ᱱᱚᱝᱠᱟ ᱦᱩᱭᱩᱜ ᱛᱤᱧᱟ ᱵᱟᱫ ᱨᱮ ᱤᱱᱟᱹᱜ ᱫᱤᱱ ᱵᱟᱫ᱾ ᱵᱟᱠᱷᱟᱡ ᱚᱱᱟ ᱦᱚᱸ ᱡᱚᱜᱟᱣ ᱠᱟᱛᱮᱧ ᱫᱚᱦᱚ ᱠᱮᱭᱟ᱾ ᱚᱱᱟ ᱥᱟᱶᱛᱮ ᱟᱨ ᱱᱚᱣᱟ ᱫᱚ ᱡᱚᱠᱷᱚᱱ ᱦᱮᱸ, ᱦᱮᱸ᱾ ᱱᱚᱣᱟ ᱜᱟᱞᱢᱟᱨᱟᱣ ᱛᱟᱦᱮᱸ, ᱟᱠᱚ ᱚᱲᱟᱜ ᱦᱚᱲ ᱠᱚ ᱵᱟᱲᱟᱭ ᱛᱟᱦᱮᱸᱫ? ᱟᱫᱚ ᱟᱡ ᱫᱚ ᱚᱸᱰᱮ ᱯᱷᱮᱢᱤᱞᱤ ᱢᱮᱱᱟᱭ ᱵᱚᱞᱮ, ᱦᱚᱲ ᱠᱚ ᱢᱮᱱᱟᱜ ᱠᱚᱣᱟ, ᱛᱚᱠᱷᱚᱱ ᱫᱚ ᱛᱷᱤᱨ ᱠᱚᱜᱼᱟᱭ, ᱵᱟᱭ ᱨᱚᱲᱟᱭ᱾ ᱥᱮ ᱩᱱᱤ ᱟᱡ ᱜᱚᱛᱮ ᱵᱟᱲᱟᱭ ᱠᱟᱱ ᱛᱟᱦᱮᱸᱫ, ᱠᱤᱭᱩᱸᱠᱤ ᱚᱱᱟ ᱵᱷᱤᱰᱤᱭᱳ ᱠᱚ ᱵᱷᱟᱭᱨᱟᱞᱚᱜ ᱠᱟᱱ ᱛᱟᱦᱮᱸᱫ ᱥᱮ᱾ ᱛᱚ ᱩᱱ ᱡᱚᱠᱷᱟᱡ ᱫᱚ ᱩᱱᱠᱩ ᱫᱚ ᱞᱟᱦᱟ ᱧᱚᱜ ᱠᱷᱚᱡ ᱜᱮ ᱵᱚᱞᱮ ᱟᱹᱞᱤᱧ ᱫᱚ ᱡᱷᱚᱜᱽᱲᱟᱜ ᱠᱟᱱ ᱛᱟᱹᱞᱤᱧ ᱛᱟᱦᱮᱸᱫ, ᱤᱧ ᱢᱮᱛᱟᱭ ᱠᱟᱱ ᱛᱟᱦᱮᱸᱫ ᱡᱮ ᱟᱢ ᱜᱚ ᱥᱟᱞᱟᱜ ᱜᱟᱞᱢᱟᱨᱟᱣ ᱦᱚᱪᱚᱧ ᱢᱮ ᱤᱧ ᱫᱚ᱾ ᱛᱚ ᱢᱮᱱᱟ, ᱵᱚᱞᱮ ᱢᱮᱱᱟᱭ ᱜᱟᱞᱢᱟᱨᱟᱣ ᱦᱚᱪᱚ ᱢᱤᱭᱟᱹᱧ, ᱱᱤᱱᱟᱹᱜ ᱵᱟᱡᱟᱜ ᱯᱷᱳᱱ ᱢᱮ, ᱤᱧ ᱜᱟᱞᱢᱟᱨᱟᱣ ᱦᱚᱪᱚ ᱢᱮ, ᱛᱚᱠᱷᱚᱱᱮᱢ ᱯᱷᱳᱱᱮ ᱵᱟᱭ ᱨᱟᱠᱟᱵᱟᱭ, ᱥᱮ ᱢᱮᱱᱟ ᱚᱠᱟ ᱪᱚ ᱠᱚ ᱪᱟᱞᱟᱣ ᱠᱟᱱᱟ, ᱚᱱᱠᱟ ᱵᱟᱦᱱᱟ ᱜᱮ ᱢᱟᱨᱟᱣ ᱵᱟᱲᱟᱭᱮᱫ ᱠᱟᱱ ᱛᱟᱦᱮᱸᱫ ᱵᱩᱡᱽ᱾ ᱢᱟᱱᱮ ᱟᱠᱚ ᱚᱲᱟᱜ ᱨᱮ ᱮᱰᱨᱮᱥ ᱮᱢ ᱵᱟᱲᱟᱭ ᱛᱟᱦᱮᱸᱫ? ᱟᱫᱷᱟᱨ ᱠᱟᱨᱰ ᱤᱧ ᱴᱷᱮᱱ ᱢᱮᱱᱟᱜ ᱛᱟᱭᱟ, ᱟᱫᱷᱟᱨ ᱠᱟᱨᱰ ᱯᱷᱳᱴᱳ ᱠᱟᱛᱮᱧ ᱫᱚᱦᱚ ᱟᱠᱟᱫ ᱛᱟᱭᱟ, ᱚᱸᱰᱮ ᱧᱟᱯᱟᱢ ᱦᱩᱭ ᱞᱮᱱᱟ ᱥᱮ ᱩᱱᱨᱮ ᱟᱫᱷᱟᱨ ᱠᱟᱨᱰ ᱤᱧ ᱫᱚᱦᱚ ᱟᱠᱟᱫ ᱛᱟᱭᱟ᱾ ᱢᱟᱱᱮ ᱟᱠᱚ ᱚᱲᱟᱜ ᱥᱮᱱ ᱠᱟᱛᱮ ᱟᱠᱚ ᱚᱲᱟᱜ ᱦᱚᱲ ᱦᱚᱸᱛᱚᱢ ᱞᱟᱹᱭ ᱫᱟᱲᱮ ᱠᱮᱠᱚᱣᱟ᱾ ᱟᱫᱚ ᱪᱤᱠᱟᱛᱮ, ᱤᱧ ᱢᱟ ᱪᱮᱱᱱᱟᱭ ᱨᱮ ᱦᱤᱱᱟᱹᱧ᱾ ᱵᱟᱝᱟ, ᱪᱮᱱᱱᱟᱭ ᱠᱷᱚᱱᱟᱜ ᱪᱟᱞᱟᱣ ᱠᱟᱛᱮ ᱟᱠᱚ ᱚᱲᱟᱜ ᱨᱮ, ᱵᱟᱝᱟ, ᱢᱮᱱᱫᱟᱹᱧ ᱪᱮᱱᱱᱟᱭ ᱠᱷᱚᱱᱟᱜ ᱥᱮᱱ ᱠᱟᱛᱮ ᱟᱠᱚ ᱚᱲᱟᱜ ᱨᱮᱦᱚᱸ ᱟᱠᱚ ᱚᱲᱟᱜ ᱦᱚᱲᱮᱢ ᱞᱟᱹᱭ ᱫᱟᱲᱮ ᱠᱮᱠᱚᱣᱟ᱾ ᱟᱫᱚ ᱩᱱ ᱜᱷᱟᱹᱲᱤᱡ ᱩᱱᱤ ᱡᱩᱫᱤ ᱩᱱᱠᱩ, ᱟᱫᱚ ᱤᱧ ᱫᱚ ᱚᱸᱰᱮ ᱫᱚ ᱵᱟᱹᱧ ᱧᱮᱞ ᱟᱠᱟᱫᱟ ᱥᱮ ᱚᱠᱟ ᱴᱷᱮᱱ ᱢᱮᱱᱟᱜ ᱚᱠᱟ ᱴᱷᱮᱱ ᱵᱟᱝ, ᱤᱧ ᱢᱟ ᱥᱟᱦᱮᱵᱽᱜᱚᱸᱡᱽ ᱜᱮ ᱵᱟᱹᱧ ᱪᱟᱞᱟᱣ ᱵᱟᱲᱟ ᱟᱠᱟᱱᱟ ᱥᱮ᱾ ᱚᱱᱮ ᱚᱱᱟ ᱵᱟᱛ ᱦᱩᱭᱩᱜ ᱠᱟᱱᱟ ᱥᱮ᱾ ᱚᱠᱟ ᱴᱷᱮᱱ ᱢᱮᱱᱟᱜ ᱛᱟᱠᱚᱣᱟ, ᱚᱠᱟ ᱥᱮᱫ ᱨᱮ ᱢᱮᱱᱟᱜ ᱛᱟᱠᱚᱣᱟ, ᱤᱧ ᱛᱚ ᱵᱟᱹᱧ ᱧᱮᱞ ᱟᱠᱟᱫᱟ᱾ ᱪᱟᱞᱟᱣ ᱞᱮᱱᱠᱷᱟᱱ ᱫᱚᱧ ᱧᱮᱞ ᱠᱮᱭᱟ, ᱤᱧ ᱪᱟᱞᱟᱣ ᱠᱚᱜ ᱠᱮᱭᱟ᱾ ᱟᱫᱚ ᱱᱚᱰᱮ ᱠᱷᱚᱡ ᱫᱚ ᱤᱧ ᱫᱚᱧ ᱪᱤᱠᱟᱹᱭᱟ? ᱟᱨ ᱪᱮᱱᱱᱟᱭ ᱨᱤᱧ ᱦᱮᱡ ᱴᱷᱤᱠ ᱠᱟᱱᱟ᱾ ᱛᱟᱦᱚᱞᱮ ᱟᱢ ᱱᱚᱣᱟᱴᱟᱜ ᱢᱮᱱ ᱦᱚᱪᱚᱭᱮᱫᱟ, ᱟᱡ ᱡᱟᱦᱟᱸ ᱠᱟᱛᱷᱟ ᱠᱚᱭ ᱞᱟᱹᱭᱫᱟᱭ, ᱚᱱᱟ ᱥᱟᱱᱟᱢ ᱠᱟᱛᱷᱟ ᱮᱲᱮᱭᱟᱜ ᱥᱮ ᱛᱮᱭᱟᱨ ᱛᱮᱭᱟᱨ ᱛᱮ ᱞᱟᱹᱭ ᱦᱚᱪᱚᱭᱮᱫᱟᱭ? ᱵᱚᱞᱮ 100% ᱮᱲᱮ ᱜᱮ ᱛᱟᱭᱟ᱾ ᱠᱷᱟᱹᱞᱤ ᱡᱟᱦᱟᱸᱴᱟᱜ ᱨᱚᱲ ᱠᱟᱫᱟ ᱵᱚᱞᱮ ᱚᱱᱟ, ᱵᱚᱞᱮ ᱯᱷᱮᱠ ᱟᱭᱰᱤ ᱨᱮ ᱤᱧᱟᱹᱜ ᱵᱷᱤᱰᱤᱭᱳ ᱵᱷᱟᱭᱨᱟᱞᱚᱜ ᱠᱟᱱᱟ, ᱠᱷᱟᱹᱞᱤ ᱚᱱᱟᱛᱮ ᱯᱷᱮᱠ ᱟᱭᱰᱤ ᱛᱮ ᱥᱟᱹᱦᱤ ᱵᱚᱞᱮ ᱨᱚᱲ ᱠᱟᱫᱟ, ᱵᱟᱹᱠᱤ ᱫᱚ ᱥᱟᱱᱟᱢ ᱮᱲᱮ ᱜᱮᱭᱟ᱾ ᱡᱟᱦᱟᱸᱭ ᱡᱚᱦᱟᱨ ᱡᱷᱟᱲᱠᱷᱚᱸᱰ ᱟᱜ ᱤᱱᱴᱟᱨᱵᱷᱤᱭᱩ ᱵᱷᱤᱰᱤᱭᱳ ᱠᱚ ᱧᱮᱞ ᱟᱠᱟᱫᱟ, ᱚᱱᱟ ᱥᱟᱶᱛᱮ ᱟᱡ ᱟᱹᱵᱤᱱ ᱪᱮᱫ ᱢᱮᱥᱮᱡᱽ ᱵᱤᱱ ᱮᱢᱟᱭᱟ? ᱚᱱᱟ ᱨᱮᱢᱟ ᱥᱟᱱᱟᱢ ᱜᱮ ᱜᱟᱹᱞᱛᱤ ᱜᱮ ᱨᱚᱲ ᱟᱠᱟᱫᱟᱭ᱾ ᱢᱮᱱᱫᱟ ᱤᱧ ᱢᱟ ᱵᱟᱭ ᱢᱮᱱᱫᱟ ᱩᱱᱤ ᱥᱟᱶ ᱨᱤᱞᱮᱥᱚᱱ ᱵᱟᱹᱱᱩᱜ ᱛᱤᱧᱟ, ᱤᱧ ᱥᱟᱶ ᱨᱤᱞᱮᱥᱚᱱ ᱛᱟᱦᱮᱸ ᱠᱟᱱ ᱛᱟᱭᱟ ᱟᱨ ᱢᱮᱱᱟᱜᱼᱟ, ᱱᱤᱛ ᱦᱟᱹᱵᱤᱡ ᱫᱚ ᱯᱨᱩᱯᱷ ᱤᱧ ᱴᱷᱮᱱ ᱢᱮᱱᱟᱜᱼᱟ᱾ ᱤᱧ ᱥᱟᱞᱟᱜ ᱢᱟ ᱩᱱᱤ ᱢᱟ ᱠᱩᱲᱤ ᱜᱤᱫᱽᱨᱟᱹ ᱢᱟᱭ ᱢᱮᱱ ᱟᱠᱟᱫᱟᱭ, ᱵᱚᱞᱮ ᱤᱧ ᱫᱚ ᱩᱱᱤ ᱦᱚᱲ ᱫᱚ ᱵᱟᱹᱧ ᱵᱟᱲᱟᱭᱟ, ᱥᱮ ᱟᱹᱞᱤᱧ ᱥᱟᱶ ᱠᱳᱭ ᱨᱤᱞᱮᱥᱚᱱ ᱵᱟᱹᱱᱩᱜ ᱛᱟᱹᱞᱤᱧᱟ, ᱚᱱᱠᱟᱣ ᱠᱟᱫᱟᱭ ᱥᱮ᱾ ᱚᱱᱟ ᱯᱨᱩᱯᱷ ᱤᱧ ᱩᱫᱩᱜᱟ ᱤᱧ, ᱨᱤᱞᱮᱥᱚᱱ ᱛᱟᱦᱮᱸ ᱠᱟᱱᱟ ᱥᱮ ᱵᱟᱹᱱᱩᱜᱼᱟ᱾ ᱡᱩᱫᱤ ᱩᱱᱤ ᱢᱮᱱᱟ ᱥᱮ ᱵᱚᱞᱮ ᱥᱯᱚᱴ ᱣᱟᱞᱟ ᱪᱤᱡᱽ ᱩᱫᱩᱜ ᱢᱮ ᱚᱱᱟ, ᱟᱫᱚ ᱨᱚᱲ ᱠᱟᱛᱮ ᱪᱮᱫ ᱮᱢ ᱨᱚᱲᱟ, ᱥᱮᱧ ᱨᱚᱲᱟ ᱥᱮ ᱵᱟᱹᱧ ᱨᱚᱲᱟ? ᱡᱮ ᱟᱹᱞᱤᱧ ᱡᱟᱦᱟᱸᱴᱟᱜ ᱧᱤᱫᱟᱹ ᱚᱸᱰᱮ ᱫᱷᱟᱱᱵᱟᱫᱽ ᱨᱮ ᱦᱮᱡ ᱞᱮᱱᱟ, ᱧᱤᱫᱟᱹ ᱞᱤᱧ ᱛᱟᱦᱮᱸ ᱠᱟᱱᱟ 3 ᱫᱤᱱ, ᱡᱮ ᱡᱟᱦᱟᱱᱟᱜ ᱞᱤᱧ ᱪᱮᱠᱟ ᱞᱮᱫᱟ, ᱚᱱᱟ ᱵᱷᱤᱰᱤᱭᱳ ᱦᱚᱸᱧ ᱫᱚᱦᱚ ᱟᱠᱟᱫ ᱜᱮᱭᱟ᱾ ᱡᱩᱫᱤ ᱠᱷᱚᱡᱚᱜ ᱠᱷᱟᱡ ᱯᱨᱩᱯᱷ ᱟᱹᱧ ᱚᱱᱟ ᱦᱚᱸ᱾ ᱮᱱᱠᱷᱟᱱ ᱢᱩᱪᱟᱹᱫ ᱨᱮ ᱡᱩᱫᱤ ᱱᱚᱣᱟᱭ ᱢᱮᱱᱟᱭ ᱡᱮ ᱟᱹᱵᱤᱱ ᱥᱟᱶ ᱛᱟᱦᱮᱱᱟᱭ, ᱮᱱᱠᱷᱟᱱ ᱟᱹᱵᱤᱱ ᱪᱮᱫ ᱰᱤᱥᱤᱥᱚᱱ ᱵᱤᱱ ᱦᱟᱛᱟᱣᱟ? ᱟᱫᱚ ᱪᱮᱠᱟ ᱞᱟᱹᱜᱤᱫ ᱱᱤᱛ ᱟᱢ ᱞᱟᱦᱟᱨᱮ ᱟᱢ ᱴᱷᱮᱸᱜᱟ, ᱞᱟᱦᱟᱨᱮ ᱛᱚ ᱨᱟᱥᱛᱟ ᱫᱚ ᱟᱢ ᱫᱚᱢ ᱟᱜ ᱟᱠᱟᱫᱟ ᱥᱮ? ᱤᱧ ᱫᱚ ᱪᱮᱠᱟ ᱞᱟᱹᱜᱤᱫ ᱱᱤᱛᱚᱜ ᱫᱚᱧ ᱦᱮᱸᱭᱟ? ᱤᱧ ᱫᱚ ᱥᱤᱨᱤᱯ ᱤᱧ ᱫᱚ ᱢᱮᱱᱟ ᱯᱚᱭᱥᱟ ᱤᱢᱟᱱᱫᱟᱨ ᱛᱤᱧ ᱮᱢ ᱠᱟᱜ ᱢᱮ, ᱤᱢᱟᱱᱫᱟᱨ ᱠᱟᱛᱮ ᱮᱢ ᱠᱟᱹᱛᱤᱧ ᱢᱮ᱾ ᱵᱟᱥ, ᱤᱧ ᱫᱚ ᱚᱱᱟ ᱠᱚ ᱟᱞᱟᱫᱟ ᱪᱮᱫ ᱜᱮ ᱵᱟᱹᱧ ᱵᱟᱲᱟᱭᱟ᱾ ᱡᱩᱫᱤ ᱟᱢ ᱵᱟᱢ ᱮᱢ ᱠᱟᱫᱤᱧᱟ, ᱴᱟᱭᱤᱢ ᱤᱧ ᱤᱢᱟᱹᱧ ᱢᱮ, ᱟᱨ ᱵᱟᱝᱠᱷᱟᱱ ᱤᱧ ᱴᱷᱮᱱ ᱯᱷᱳᱱ ᱠᱟᱛᱮ, ᱤᱧᱟᱹᱜ ᱱᱟᱢᱵᱟᱨ ᱥᱩᱭᱤᱪ ᱚᱯᱷ ᱵᱟᱹᱱᱩᱜ ᱛᱟᱢᱟ, ᱟᱢᱟᱜ ᱥᱩᱭᱤᱪ ᱚᱯᱷ ᱠᱟᱫᱟ, ᱯᱷᱳᱱ ᱠᱟᱛᱮ ᱤᱧ ᱴᱷᱮᱱ ᱡᱳᱜᱟᱡᱳᱜᱽ ᱢᱮ, ᱛᱤᱱᱟᱹᱜ ᱫᱤᱱ ᱨᱮ ᱯᱚᱭᱥᱟᱢ ᱤᱢᱟᱹᱧᱟ, ᱤᱧ ᱱᱩᱠᱩ ᱚᱰᱤᱭᱮᱱᱥ ᱤᱧ ᱞᱟᱹᱭ ᱟᱠᱚᱣᱟ, ᱵᱚᱞᱮ ᱯᱚᱭᱥᱟ ᱤᱧᱮ ᱮᱢ ᱠᱟᱫ ᱛᱤᱧᱟᱹ ᱥᱮ ᱵᱟᱭ ᱤᱢᱟᱹᱧ ᱠᱟᱱᱟ, ᱥᱮ ᱛᱤᱱᱟᱹᱜ ᱫᱤᱱ ᱰᱮᱴ ᱤᱧ ᱮᱢᱟᱫ ᱛᱟᱦᱮᱸ, ᱤᱱᱟᱹᱜ ᱫᱤᱱ ᱨᱮ ᱤᱧ ᱵᱟᱭ ᱤᱢᱟᱹᱧ ᱠᱟᱱᱟ, ᱱᱚᱣᱟ ᱥᱤᱭᱳᱨ ᱤᱧ ᱞᱟᱹᱭ ᱟᱠᱚᱣᱟ ᱚᱰᱤᱭᱮᱱᱥ, ᱵᱚᱞᱮ ᱯᱚᱭᱥᱟ ᱮᱢ ᱠᱟᱫ ᱚᱱᱟ ᱥᱟᱶᱛᱮ ᱱᱚᱜᱼᱚᱭ ᱡᱮ, ᱚᱱᱟ ᱥᱟᱶᱛᱮ ᱱᱚᱜᱼᱚᱭ ᱡᱮ ᱯᱟᱨᱥᱚᱱᱟᱞᱤ ᱡᱟᱦᱟᱱ ᱡᱤᱱᱤᱥ ᱵᱷᱟᱭᱨᱟᱞ ᱮᱫᱟᱢ, ᱮᱱᱠᱷᱟᱱ ᱱᱚᱣᱟ ᱞᱟᱹᱜᱤᱫ ᱢᱤᱫᱴᱟᱝ ᱯᱩᱞᱤᱥ ᱠᱮᱥ ᱦᱚᱸ ᱥᱮ ᱢᱤᱫᱴᱟᱝ ᱮᱠᱥᱮᱱ ᱦᱚᱸ ᱦᱟᱛᱟᱣ ᱫᱟᱲᱮᱭᱟᱜᱼᱟ ᱡᱩᱫᱤ ᱯᱩᱞᱤᱥ ᱠᱮᱥ ᱟᱭ᱾ ᱪᱮᱠᱟᱛᱮ ᱯᱩᱞᱤᱥ? ᱚᱱᱟ ᱫᱚ ᱟᱡ ᱜᱟᱹᱞᱛᱤ, ᱤᱧ ᱫᱚ ᱯᱚᱭᱥᱟ ᱡᱩᱫᱤ ᱵᱟᱭ ᱤᱢᱟᱹᱧ ᱠᱟᱱᱟ, ᱦᱟᱛᱟᱣ ᱟᱠᱟᱫ ᱛᱤᱧᱟᱭ, ᱚᱱᱟ ᱛᱮᱜᱮᱧ ᱵᱷᱟᱭᱨᱟᱞ ᱟᱠᱟᱫᱟ᱾ ᱨᱟᱥᱛᱟ ᱥᱟᱵ ᱥᱮᱫ ᱠᱷᱚᱱ ᱡᱟᱢ ᱮᱱ ᱛᱤᱧᱟ, ᱟᱫᱚᱧ ᱪᱤᱠᱟᱹᱭᱟ ᱞᱟᱥ ᱨᱮ? ᱛᱚ ᱢᱟ ᱮᱱᱠᱷᱟᱱ ᱥᱟᱱᱟᱢ ᱠᱚ ᱥᱟᱹᱜᱩᱱ ᱡᱚᱦᱟᱨ, ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾